ᱦᱮᱸ ᱵᱟ? ᱫᱟᱠᱟ ᱫᱚ ᱯᱩᱨᱟᱹ ᱟᱢᱜᱮᱢ ᱛᱮᱦᱮᱧ ᱫᱚᱢ ᱪᱚᱸᱫᱟ ᱤᱥᱤᱱ ᱵᱟᱥᱟᱝ ᱠᱮᱫᱼᱟ ᱪᱮ ᱪᱮᱫ ᱞᱮᱠᱟ? ᱦᱳᱭ᱾ ᱫᱮᱞᱟ ᱦᱟᱹᱠᱩ ᱜᱚᱡ ᱞᱟᱝ ᱥᱮᱱᱚᱜᱼᱟ ᱪᱮ ᱪᱮᱫ ᱞᱮᱠᱟᱛᱮ? ᱱᱚᱛᱮ ᱨᱮ ᱢᱮᱱᱟᱭᱟ ᱟᱵᱚ ᱞᱟᱭᱨᱤᱥᱴ ᱦᱚᱸ, ᱢᱮᱱᱫᱚ ᱥᱤᱝᱜᱟᱨ ᱦᱚᱸ᱾ ᱟᱨ ᱱᱟᱛᱮ ᱨᱮ ᱢᱮᱱᱟᱭᱟ ᱥᱩᱥᱤᱞ ᱫᱟ, ᱢᱮᱱᱫᱚ ᱥᱤᱵᱤᱞ ᱥᱚᱲᱚᱢ ᱨᱚᱲ ᱟᱲᱟᱝ ᱛᱟᱭ ᱟᱹᱰᱤ ᱜᱮ ᱥᱤᱵᱤᱞᱟ᱾ ᱞᱟᱹᱴᱠᱟ ᱠᱷᱚᱱᱟᱜ ᱜᱮ ᱟᱥᱟ ᱛᱟᱦᱮᱸ ᱞᱮᱱᱟ, ᱢᱟᱱᱮ ᱵᱷᱚᱵᱤᱥᱥᱚᱛ ᱨᱮ ᱤᱧ ᱥᱤᱝᱜᱟᱨ ᱤᱧ ᱵᱮᱱᱟᱜᱼᱟ ᱢᱮᱱᱛᱮ ᱜᱮ᱾ ᱡᱟᱭᱦᱳᱠ, ᱤᱧᱟᱹᱜ ᱤᱱᱴᱟᱨᱵᱷᱤᱭᱩ ᱥᱤᱝᱜᱟᱨ ᱤᱧ ᱵᱮᱱᱟᱜᱼᱟ ᱚᱱᱟᱜᱤᱧ ᱪᱮᱥᱴᱟ ᱞᱮᱜᱼᱟ, ᱛᱚᱵᱮ ᱞᱤᱨᱤᱥᱤᱥᱴ ᱤᱧ ᱵᱮᱱᱟᱜᱼᱟ ᱚᱱᱟ ᱫᱚ ᱵᱟᱹᱧ ᱪᱮᱥᱴᱟ ᱞᱮᱜᱼᱟ᱾ ᱥᱟᱭᱠᱮᱞ ᱞᱟᱜᱟᱢ ᱪᱮᱫᱚᱜ ᱞᱟᱹᱜᱤᱫ ᱪᱮ ᱪᱮᱫ? ᱩᱢᱩᱞ ᱧᱚᱜᱚᱜ ᱠᱟᱱᱟᱢ ᱥᱟᱭᱠᱮᱞ? ᱜᱩᱨᱤᱡ ᱮᱢ ᱜᱤᱰᱤ ᱦᱚᱴᱚ ᱠᱟᱫᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱚᱲᱟᱜ ᱨᱮᱱᱟᱜ ᱡᱟᱦᱟᱸ ᱛᱤᱱᱟᱹᱜ ᱠᱟᱹᱢᱤ ᱛᱟᱦᱮᱸ ᱞᱮᱱᱟ ᱯᱩᱨᱟᱹᱯᱩᱨᱤᱧ ᱪᱷᱤᱱᱰᱟᱹᱣ ᱵᱟᱲᱟ ᱠᱟᱫᱟ᱾ ᱟᱨ ᱱᱤᱛᱚᱜ ᱫᱚ ᱥᱟᱡᱟᱣ ᱥᱟᱯᱲᱟᱣ ᱠᱟᱛᱮ ᱨᱟᱭᱨᱚᱝᱯᱩᱨ ᱜᱟᱲ ᱵᱟᱡᱟᱨ ᱱᱟᱜ ᱤᱧ ᱚᱰᱚᱠᱚᱜ ᱞᱟᱹᱜᱤᱫ ᱛᱟᱵᱚᱱ᱾ ᱟᱨ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ 2:14᱾ ᱟᱨ ᱠᱟᱹᱴᱤᱡ ᱠᱟᱹᱢᱤ ᱢᱮᱱᱟᱜᱼᱟ, ᱮᱱᱠᱷᱟᱱ ᱤᱧ ᱦᱚᱸ ᱦᱚᱨᱚᱵᱚᱨᱚ ᱛᱟᱵᱚᱱ ᱥᱮᱱ ᱦᱩᱭᱟᱹᱧᱟ᱾ ᱟᱨ ᱠᱟᱹᱢᱤ ᱢᱟ ᱵᱟᱭ ᱪᱟᱵᱟᱜ ᱜᱮᱭᱟ ᱡᱮᱣᱮᱫ ᱡᱤᱵᱚᱱ ᱨᱮᱢᱟ᱾ ᱟᱨ ᱵᱟᱹᱫᱽ ᱠᱟᱹᱢᱤ ᱦᱚᱸ ᱯᱩᱨᱟᱹ ᱥᱟᱹᱨᱫᱤ ᱪᱟᱹᱞᱩ ᱟᱠᱟᱱᱟ᱾ ᱠᱷᱟᱹᱞᱤ ᱱᱤᱛᱚᱜ ᱢᱤᱫᱴᱟᱜ ᱡᱚᱡᱚ ᱵᱟᱹᱭᱦᱟᱹᱲ ᱜᱮ ᱥᱟᱨᱮᱡ ᱟᱠᱟᱱᱟ ᱛᱟᱵᱚᱱ, ᱟᱨ ᱵᱟᱠᱷᱟᱱ ᱫᱚ ᱦᱩᱲᱩ ᱤᱨᱚᱜ ᱠᱚᱫᱚ ᱱᱟᱦᱟᱜ ᱯᱩᱨᱟᱹᱯᱩᱨᱤ ᱞᱮ ᱪᱟᱵᱟ ᱟᱠᱟᱫ, ᱠᱷᱟᱹᱞᱤ ᱵᱤᱸᱰᱟᱹ ᱟᱹᱜᱩ ᱠᱚᱜᱮ ᱱᱟᱦᱟᱜ ᱵᱟᱹᱠᱤ ᱢᱮᱱᱟᱜᱼᱟ᱾ ᱟᱫᱚ ᱛᱮᱦᱮᱧ ᱫᱚ ᱟᱹᱰᱤ ᱠᱩᱨᱩᱢᱩᱴᱩ, ᱤᱧ ᱦᱚᱸ ᱵᱟᱵᱟ ᱟᱭᱳ ᱛᱟᱠᱚ ᱠᱟᱹᱴᱤᱡ ᱚᱲᱟᱜ ᱨᱤᱧ ᱜᱚᱲᱚ ᱵᱟᱲᱟ ᱧᱚᱜ ᱠᱚᱣᱟ᱾ ᱟᱨ ᱵᱟᱵᱟ ᱛᱟᱹᱞᱤᱧ ᱢᱤᱫ ᱫᱷᱟᱣ ᱛᱮᱞᱤᱧ ᱦᱮᱡ ᱮᱱᱟ, ᱜᱤᱛᱤᱡ ᱟᱠᱟᱱᱟᱭ, ᱞᱟᱸᱜᱟ ᱧᱚᱜ ᱮᱱᱟᱭ ᱯᱟᱞᱮᱫ᱾ ᱮ ᱵᱟ, ᱞᱟᱸᱜᱟ ᱧᱚᱜ ᱮᱱᱟᱢ ᱪᱮ ᱪᱮᱫ ᱞᱮᱠᱟ? ᱦᱳᱭ, ᱡᱤᱨᱟᱹᱣ ᱧᱚᱜ ᱠᱟᱱᱟ᱾ ᱟᱨ ᱪᱤᱠᱟᱹᱭᱟᱢ, ᱪᱟᱥ ᱠᱟᱹᱢᱤ ᱛᱮᱦᱚᱸ ᱞᱟᱸᱜᱟ ᱢᱟ ᱵᱩᱡᱷᱟᱹᱜ ᱜᱮᱭᱟ, ᱵᱟᱪᱮ ᱵᱟ? ᱦᱳᱭ᱾ ᱟᱫᱚ ᱢᱟ ᱡᱤᱨᱟᱹᱣ ᱧᱚᱜᱚᱜ ᱢᱮ, ᱫᱟᱠᱟ ᱠᱚᱢ ᱡᱚᱢ ᱟᱠᱟᱫ ᱥᱮ? ᱦᱳᱭ, ᱡᱚᱢ ᱦᱩᱭ᱾ ᱢᱟᱡᱟᱱ ᱫᱟᱠᱟ ᱡᱚᱢ ᱩᱛᱟᱹᱨ ᱢᱮ, ᱨᱮᱸᱜᱮᱡ ᱠᱚᱛᱮ ᱟᱞᱚᱢ ᱛᱟᱦᱮᱱᱟ᱾ ᱠᱟᱹᱢᱤ ᱦᱩᱭᱩᱜ ᱠᱟᱱᱟ ᱨᱟᱴ ᱯᱟᱴ, ᱡᱚᱢ ᱦᱚᱸ ᱚᱱᱠᱟ ᱜᱮ ᱨᱟᱴ ᱯᱟᱴ ᱡᱚᱢ ᱦᱩᱭᱩᱜᱼᱟ᱾ ᱦᱳᱭ᱾ ᱟᱫᱚ ᱢᱟ ᱨᱟᱭᱨᱚᱝᱯᱩᱨ ᱵᱟᱡᱟᱨᱤᱧ ᱥᱮᱱ ᱧᱚᱜᱚᱜ ᱠᱟᱱᱟ ᱠᱟᱹᱴᱤᱡ, ᱤᱧ ᱦᱚᱸ ᱞᱚᱜᱚᱱ ᱜᱮ ᱱᱟᱦᱟᱜ ᱤᱧ ᱦᱤᱡᱩᱜᱼᱟ, ᱞᱟᱹᱰᱩ ᱠᱚᱜᱮ ᱱᱟᱦᱟᱜ ᱤᱧ ᱟᱹᱜᱩ ᱛᱚᱨᱟᱭᱟ᱾ ᱦᱳᱭ᱾ ᱦᱳᱭ᱾ ᱚ ᱦᱚᱸ᱾ ᱟᱨ ᱢᱤᱫᱴᱟᱜ ᱡᱤᱱᱤᱥ ᱛᱟᱵᱚᱱ ᱵᱟᱹᱧ ᱫᱮᱠᱷᱟᱣ ᱟᱠᱟᱫ ᱯᱮᱭᱟ᱾ ᱦᱟᱱᱟ ᱥᱮᱱ ᱞᱮᱱᱟᱞᱮ ᱛᱟᱦᱮᱸᱫ ᱚᱥᱛᱤ ᱯᱷᱩᱴᱵᱚᱞ ᱮᱱᱮᱡ, ᱟᱫᱚ ᱨᱩᱣᱟᱹᱲ ᱡᱚᱠᱷᱟᱜ ᱚᱱᱟ ᱢᱤᱫᱴᱟᱜ ᱵᱩᱴ ᱤᱧ ᱦᱟᱛᱟᱣ ᱞᱮᱫ ᱛᱟᱦᱮᱸᱫ ᱚᱱᱟ ᱜᱷᱟᱴᱥᱤᱞᱟᱹ ᱮᱨᱤᱭᱟ ᱥᱯᱳᱨᱴ ᱫᱚᱠᱟᱱ ᱨᱮᱜᱮ᱾ ᱟᱫᱚ ᱚᱱᱟ ᱚᱥᱛᱤᱭᱟ ᱥᱮᱱᱚᱜ ᱡᱚᱠᱷᱟᱜ ᱵᱷᱤᱰᱤᱭᱳ ᱡᱟᱦᱟᱸᱧ ᱵᱮᱱᱟᱣ ᱞᱮᱫᱼᱟ, ᱚᱱᱟᱨᱮ ᱚᱱᱟ ᱵᱩᱴ ᱫᱮᱠᱷᱟᱧ ᱢᱮᱱ ᱞᱮᱫᱼᱟ, ᱮᱠᱷᱟᱱ ᱵᱟᱹᱧ ᱫᱮᱠᱷᱟᱣ ᱞᱮᱫᱼᱟ᱾ ᱟᱫᱚ ᱠᱚᱢᱮᱱᱴ ᱤᱧ ᱧᱮᱞ ᱞᱮᱫᱼᱟ ᱛᱟᱦᱮᱸᱫ, "ᱫᱟᱫᱟ, ᱵᱷᱤᱰᱤᱭᱳ ᱨᱮ ᱵᱩᱴ ᱫᱮᱠᱷᱟᱣ ᱢᱮᱱ ᱞᱮᱫᱼᱟ, ᱵᱟᱢ ᱫᱮᱠᱷᱟᱣ ᱞᱮᱫᱼᱟ᱾" ᱟᱫᱚ ᱱᱤᱛᱚᱜ ᱤᱧ ᱫᱮᱠᱷᱟᱣ ᱛᱚᱨᱟ ᱟᱯᱮ ᱠᱟᱱᱟ ᱟᱨᱤᱧ ᱩᱴᱷᱟᱹᱣ ᱩᱛᱟᱹᱨᱚᱜ ᱤᱧ ᱨᱟᱭᱨᱚᱝᱯᱩᱨ ᱜᱟᱲ ᱵᱟᱡᱟᱨ᱾ ᱟᱨ ᱱᱚᱜᱼᱚᱭ ᱱᱚᱣᱟ ᱵᱩᱴ ᱜᱮ ᱛᱟᱵᱚᱱ, ᱱᱚᱣᱟ ᱜᱷᱟᱴᱥᱤᱞᱟᱹ ᱮᱨᱤᱭᱟ ᱢᱮᱱᱫᱚ ᱥᱚᱨᱮᱱ ᱥᱯᱳᱨᱴ ᱫᱚᱠᱟᱱ ᱱᱟᱦᱟᱜ, ᱱᱚᱜᱼᱚᱭ ᱱᱚᱣᱟ ᱵᱩᱴ ᱜᱮ ᱦᱟᱛᱟᱣ ᱦᱩᱭ ᱟᱠᱟᱱᱟ᱾ ᱟᱫᱚ ᱩᱱ ᱡᱚᱠᱷᱟᱜ ᱢᱟ ᱚᱱᱟ ᱵᱷᱤᱰᱤᱭᱳ ᱨᱮᱢᱟ ᱵᱟᱹᱧ ᱫᱮᱠᱷᱟᱣ ᱫᱟᱲᱮᱭᱟᱜ ᱯᱮᱭᱟ, ᱟᱫᱚ ᱱᱤᱛᱚᱜ ᱤᱧ ᱫᱮᱠᱷᱟᱣ ᱟᱯᱮ ᱠᱟᱱᱟ᱾ ᱱᱚᱜᱼᱚᱭ ᱪᱮᱫ ᱞᱮᱠᱟ ᱧᱮᱞᱚᱜ ᱠᱟᱱᱟ ᱛᱟᱵᱚᱱ, ᱠᱩᱥᱤᱭᱟᱜ ᱠᱟᱱᱟ ᱪᱮ ᱯᱮ ᱵᱟᱝ? ᱟᱫᱚ ᱦᱚᱨᱚᱜ ᱟᱠᱟᱫ ᱛᱮ ᱤᱧ ᱚᱡᱽᱨᱟ ᱧᱚᱜ ᱠᱟᱱᱟ ᱵᱩᱴ ᱠᱚᱫᱚ ᱛᱟᱵᱚᱱ, ᱵᱮᱜᱽ ᱨᱮᱜᱮᱧ ᱫᱚᱦᱚ ᱞᱮᱫ ᱛᱟᱦᱮᱸᱫ᱾ ᱟᱨ ᱵᱩᱴ ᱫᱚᱠᱟᱱ ᱠᱚᱧ ᱠᱷᱩᱞᱟᱹᱣ ᱠᱷᱟᱱ ᱫᱚ ᱜᱟᱱᱚᱜᱼᱟ, ᱵᱩᱴ ᱠᱚᱫᱚ ᱵᱚᱦᱩᱛ ᱜᱮᱛᱤᱧ ᱯᱮᱨᱮᱡ ᱟᱠᱟᱱᱟ ᱛᱟᱵᱚᱱ᱾ ᱟᱨ ᱱᱟᱣᱟ ᱱᱟᱣᱟ ᱫᱤᱱ ᱜᱮ ᱱᱟᱣᱟ ᱵᱩᱴ ᱠᱚ ᱧᱮᱞ ᱞᱮᱠᱷᱟᱱ ᱠᱤᱨᱤᱧ ᱥᱟᱱᱟᱧᱟ, ᱠᱤᱨᱤᱧ ᱠᱤᱨᱤᱧ ᱛᱤᱧ ᱠᱤᱨᱤᱧ ᱯᱮᱨᱮᱡ ᱟᱠᱟᱫᱼᱟ᱾ ᱱᱚᱜᱼᱚᱭ ᱵᱩᱴ ᱢᱮᱱᱟᱜᱼᱟ, ᱱᱟᱛᱮ ᱨᱮ ᱵᱩᱴ ᱢᱮᱱᱟᱜᱼᱟ, ᱚᱲᱟᱜ ᱠᱚᱨᱮ ᱦᱚᱸ ᱢᱮᱱᱟᱜ ᱜᱮᱫᱚ, ᱟᱫᱚ ᱵᱟᱹᱧ ᱫᱮᱠᱷᱟᱣᱮᱫᱼᱟ᱾ ᱟᱨ ᱵᱚᱞ ᱮᱱᱮᱡ ᱠᱚᱲᱟ ᱫᱚ ᱱᱤᱦᱟᱹᱛ ᱦᱟᱹᱛᱤᱭᱟᱹᱨ ᱫᱚ ᱛᱟᱦᱮᱱ ᱫᱚᱨᱠᱟᱨ, ᱟᱨ ᱵᱚᱞ ᱮᱱᱮᱡ ᱠᱚᱲᱟ ᱦᱟᱹᱛᱤᱭᱟᱹᱨ ᱫᱚ ᱱᱟᱦᱟᱜ ᱚᱱᱟ ᱵᱩᱴ ᱠᱚᱜᱮ ᱛᱟᱵᱚᱱ᱾ ᱟᱫᱚ ᱴᱷᱤᱠ ᱜᱮᱭᱟ, ᱤᱧ ᱦᱚᱸ ᱩᱴᱷᱟᱹᱣ ᱩᱛᱟᱹᱨ᱾ ᱚᱲᱟᱜ ᱨᱮᱫᱚ ᱱᱤᱛᱚᱜ ᱚᱠᱚᱭ ᱦᱚᱸ ᱵᱟᱹᱪᱩᱜ ᱠᱚᱣᱟ, ᱟᱭᱳ ᱦᱚᱸ ᱵᱟᱹᱪᱩᱜ ᱮᱭᱟ, ᱵᱤᱴᱤ ᱦᱚᱸ ᱵᱟᱹᱪᱩᱜ ᱮᱭᱟ, ᱠᱷᱟᱹᱞᱤ ᱵᱟᱵᱟ ᱥᱩᱢᱩᱝ ᱜᱮ ᱢᱮᱱᱟᱭᱟ᱾ ᱵᱟᱹᱫᱽ ᱠᱷᱚᱱᱟᱜ ᱟᱹᱞᱤᱧ ᱜᱮᱞᱤᱧ ᱦᱮᱡ ᱮᱱᱟ, ᱟᱫᱚ ᱵᱟᱵᱟ ᱫᱚ ᱟᱨᱟᱢ ᱧᱚᱜ ᱟᱠᱟᱱᱟᱭ᱾ ᱮ ᱵᱟ, ᱛᱚᱵᱮ ᱞᱟᱹᱰᱩ ᱱᱟᱦᱟᱜ ᱤᱧ ᱟᱹᱜᱩ ᱛᱚᱨᱟᱭᱟ, ᱦᱮᱲᱮᱢ ᱞᱟᱹᱰᱩ᱾ ᱦᱚᱸ, ᱴᱷᱤᱠ ᱜᱮᱭᱟ᱾ ᱦᱳᱭ, ᱦᱮᱲᱮᱢ ᱞᱟᱹᱰᱩ, ᱡᱷᱤᱞᱯᱤ᱾ ᱦᱳᱭ᱾ ᱦᱳᱭ, ᱢᱟ ᱟᱨᱟᱢᱚᱜ ᱢᱮ, ᱟᱢ ᱦᱚᱸ ᱫᱟᱠᱟ ᱠᱚ ᱱᱤᱛᱚᱜ ᱡᱚᱢ ᱵᱟᱲᱟ ᱦᱟᱛᱟᱲ ᱢᱮ᱾ ᱦᱳᱭ, ᱱᱤᱛᱚᱜ ᱡᱚᱢ ᱦᱟᱛᱟᱲ ᱦᱩᱭᱩᱜᱼᱟ᱾ ᱦᱳᱭ, ᱯᱩᱨᱟᱹ ᱯᱷᱨᱮᱥ ᱯᱷᱟᱨᱟᱥ ᱵᱟᱲᱟᱜ ᱢᱮ᱾ ᱦᱳᱭ᱾ ᱟᱨ ᱟᱭᱳ ᱢᱟ ᱵᱟᱹᱪᱩᱜ ᱮ ᱜᱮᱭᱟ᱾ ᱦᱳᱭ᱾ ᱟᱨ ᱛᱟᱵᱚᱱ ᱱᱤᱛᱚᱜ ᱨᱟᱵᱟᱝ ᱴᱟᱭᱤᱢ ᱵᱟᱭ ᱦᱩᱭ ᱟᱠᱟᱱ ᱨᱮᱦᱚᱸ ᱯᱩᱨᱟᱹ ᱥᱩᱭᱮᱴᱟᱨ ᱠᱚᱫᱚ ᱯᱩᱨᱟᱹᱯᱩᱨᱤᱧ ᱦᱚᱨᱚᱜ ᱡᱩᱛ ᱠᱮᱜᱼᱟ᱾ ᱠᱟᱛᱷᱟ ᱨᱮᱠᱚ ᱢᱮᱱᱟ ᱥᱯᱤᱰ ᱯᱷᱟᱥᱴ, ᱵᱟᱝ, ᱪᱮᱫ ᱠᱚ ᱢᱮᱱᱟ, ᱥᱮᱯᱴᱤ ᱯᱷᱟᱥᱴ, ᱥᱯᱤᱰ ᱱᱮᱠᱥᱴ, ᱪᱮ ᱪᱮᱫ ᱞᱮᱠᱟ ᱢᱤᱫᱴᱟᱝ ᱠᱟᱛᱷᱟ ᱨᱮᱠᱚ ᱢᱮᱱᱟ, ᱰᱟᱭᱞᱚᱜ ᱫᱷᱟᱨᱟ, ᱟᱫᱚ ᱵᱟᱹᱧ ᱜᱟᱱ ᱞᱟᱜᱼᱟ᱾ ᱟᱫᱚ ᱡᱟᱦᱟᱸ ᱜᱮ ᱵᱩᱡᱷᱟᱹᱣᱮᱱ ᱠᱷᱟᱱ ᱯᱮ ᱦᱩᱭᱱᱟ᱾ ᱟᱨ ᱱᱚᱜᱼᱚᱭ ᱱᱚᱣᱟ ᱥᱟᱫᱚᱢ ᱫᱚ ᱱᱚᱰᱮ ᱦᱚᱨ ᱨᱮᱜᱮᱧ ᱛᱤᱸᱜᱩ ᱟᱠᱟᱫ ᱛᱟᱵᱚᱱ, ᱱᱚᱣᱟ ᱛᱮᱜᱮ ᱮᱠᱞᱟ ᱜᱮ ᱱᱟᱜ ᱤᱧ ᱥᱮᱱᱚᱜᱼᱟ᱾ ᱨᱟᱵᱟᱝ ᱫᱤᱱ ᱥᱮᱴᱮᱨ ᱞᱮᱱᱠᱷᱟᱱ ᱤᱧᱟᱹᱜ ᱠᱷᱩᱜ ᱢᱟᱸᱫᱟ ᱫᱚ ᱛᱟᱦᱮᱸ ᱧᱚᱜᱚᱜ ᱜᱮᱭᱟ ᱛᱟᱵᱚᱱ, ᱟᱨ ᱠᱷᱩᱜ ᱢᱟᱸᱫᱟ ᱛᱮ ᱱᱟᱥᱮᱱᱟᱜ ᱨᱚᱲ ᱟᱲᱟᱝ ᱠᱚ ᱵᱚᱫᱚᱞ ᱧᱚᱜ ᱟᱠᱟᱱ ᱜᱮᱭᱟ᱾ ᱟᱫᱚᱢ ᱪᱤᱠᱟᱹᱭᱟ, ᱧᱟᱢ ᱩᱛᱟᱹᱨ ᱢᱮᱠᱷᱟᱱ ᱮᱸᱰᱮ ᱢᱟ ᱢᱟᱱᱟ ᱢᱟ ᱵᱟᱢ ᱫᱟᱲᱮᱭᱟᱜᱼᱟ᱾ ᱨᱟᱱ ᱡᱚᱢ ᱛᱮᱦᱚᱸ ᱠᱟᱹᱴᱤᱡ ᱵᱮᱥ ᱧᱚᱜᱚᱜᱼᱟ, ᱟᱨ ᱨᱟᱱᱮᱢ ᱡᱚᱢ ᱪᱟᱵᱟ ᱠᱮᱫ ᱠᱷᱟᱱ ᱛᱟᱵᱚᱱ ᱟᱨᱦᱚᱸ ᱠᱷᱩᱜ ᱢᱟᱸᱫᱟ ᱧᱟᱢ ᱢᱮᱭᱟ᱾ ᱚᱱᱟ ᱠᱷᱟᱹᱛᱤᱨ ᱛᱮ ᱤᱧ ᱫᱚ ᱨᱟᱱ ᱠᱚᱫᱚ ᱵᱟᱹᱧ ᱡᱚᱢᱮᱜᱼᱟ ᱛᱟᱵᱚᱱ᱾ ᱡᱟᱦᱟᱸ ᱫᱮᱥᱤ ᱨᱟᱱ ᱛᱮᱜᱮᱧ ᱵᱮᱥ ᱠᱷᱟᱱᱤᱧ ᱵᱮᱥᱚᱜᱼᱟ, ᱚᱱᱟ ᱞᱚᱞᱚ ᱫᱟᱜ ᱠᱚ, ᱩᱨᱜᱩᱢ ᱫᱟᱜ ᱠᱚᱜᱮ ᱧᱩ ᱵᱟᱲᱟ ᱧᱚᱜ ᱦᱩᱭᱩᱜ ᱠᱟᱱᱟ᱾ ᱟᱫᱚ ᱴᱷᱤᱠ ᱜᱮᱭᱟ, ᱢᱟ ᱱᱤᱛᱚᱜ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟ, ᱵᱟᱠᱷᱟᱱ ᱦᱟᱸᱰᱮ ᱡᱟᱦᱟᱸ ᱠᱟᱹᱢᱤ ᱠᱷᱟᱹᱛᱤᱨ ᱤᱧ ᱥᱮᱱᱚᱜ ᱠᱟᱱᱟ, ᱚᱱᱟ ᱱᱟᱜ ᱵᱟᱭ ᱜᱟᱱᱚᱜᱼᱟ᱾ ᱛᱚ ᱴᱷᱤᱠ ᱜᱮᱭᱟ, ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ, ᱪᱮᱫ ᱠᱟᱹᱢᱤ ᱱᱟᱜ ᱤᱧ ᱥᱮᱱᱚᱜ ᱠᱟᱱᱟ᱾ A few moments later. ᱟᱨ ᱛᱟᱵᱚᱱ ᱵᱮᱝᱠ ᱨᱮ ᱡᱟᱦᱟᱸ ᱛᱤᱱᱟᱹᱜ ᱠᱟᱹᱢᱤ ᱛᱟᱦᱮᱸ ᱞᱮᱱᱟ, ᱚᱱᱟ ᱠᱚᱫᱚ ᱪᱷᱤᱸᱰᱟᱹᱣ ᱮᱱᱟ᱾ ᱠᱷᱟᱹᱞᱤ ᱟᱨ ᱢᱤᱫᱴᱟᱝ ᱠᱟᱹᱢᱤ ᱵᱟᱹᱠᱤ ᱧᱚᱜ ᱟᱠᱟᱱᱟ, ᱚᱱᱟ ᱜᱟᱯᱟ ᱦᱮᱡ ᱯᱟᱲᱟᱜᱼᱟ ᱛᱟᱵᱚᱱ᱾ ᱤᱧ ᱦᱚᱸ ᱟᱹᱰᱤ ᱞᱟᱥᱴ ᱴᱟᱭᱤᱢ ᱵᱮᱝᱠ ᱤᱧ ᱦᱤᱡᱩᱜ ᱠᱟᱱ ᱫᱚ, ᱨᱟᱭᱨᱚᱝᱯᱩᱨ ᱜᱮ ᱱᱟᱦᱟᱜ, state bank of India. Time ᱱᱤᱛᱚᱜ ᱥᱟᱰᱮᱭᱮᱱᱟ 4ᱴᱟ 21᱾ ᱟᱫᱚ 4ᱴᱟ ᱠᱷᱟᱱ ᱢᱟ ᱱᱚᱰᱮ ᱦᱟᱱᱟ ᱡᱟᱦᱟᱱᱟᱜ ᱢᱮᱱ ᱜᱮᱴ, ᱚᱱᱟ ᱫᱚ ᱱᱟᱦᱟᱜ ᱠᱚ ᱵᱚᱱᱫᱟ᱾ ᱛᱚ ᱱᱤᱛᱚᱜ ᱫᱚ ᱵᱚᱱᱫ ᱠᱟᱛᱮ ᱱᱟᱦᱟᱜ ᱱᱤᱛᱚᱜ ᱫᱚ ᱱᱚᱣᱟ ᱯᱟᱹᱪᱷᱞᱟᱹ ᱫᱩᱣᱟᱹᱨ ᱛᱮ ᱱᱟᱦᱟᱜ ᱚᱰᱚᱠ ᱦᱩᱭᱱᱟ᱾ ᱟᱫᱚ ᱱᱩᱭ ᱫᱟᱫᱟ ᱦᱚᱲᱮ ᱛᱟᱦᱮᱸ ᱞᱮᱱᱛᱮ ᱱᱚᱣᱟ ᱡᱟᱦᱟᱸ ᱠᱟᱹᱢᱤ ᱦᱚᱨᱟ, ᱚᱱᱟ ᱟᱹᱰᱤ ᱞᱚᱜᱚᱱ ᱜᱮ ᱯᱩᱨᱟᱹᱭᱮᱱᱟ᱾ ᱠᱷᱟᱹᱞᱤ ᱴᱟᱭᱤᱢ ᱱᱤᱛᱚᱜ ᱱᱟᱦᱟᱜ ᱚᱵᱷᱟᱵ ᱛᱮ᱾ ᱡᱚᱦᱟᱨ ᱜᱮ᱾ ᱦᱳᱭ, ᱡᱚᱦᱟᱨ ᱜᱮ ᱫᱟ᱾ ᱟᱨ ᱱᱚᱰᱮ ᱜᱮ ᱱᱟᱦᱟᱜ ᱱᱤᱛᱚᱜ ᱫᱚ ᱢᱮᱱᱟᱭ, ᱯᱳᱥᱴᱤᱝ ᱟᱠᱟᱱᱟᱭ᱾ ᱟᱫᱚ ᱫᱟᱫᱟ, ᱠᱟᱹᱴᱤᱡ ᱞᱟᱹᱭ ᱧᱚᱜ ᱢᱮ, ᱟᱢᱟᱜ ᱩᱯᱨᱩᱢ ᱜᱮ ᱚᱠᱟ? ᱟᱪᱪᱷᱟ, ᱟᱹᱞᱤᱧ ᱫᱚ ᱱᱟᱦᱟᱜ ᱜᱚᱝᱜᱟᱫᱷᱚᱨ ᱢᱩᱨᱢᱩ, SBI ᱨᱮ ᱱᱤᱛᱚᱜ ᱜᱟᱨᱰ ᱢᱮᱱᱟᱜ ᱞᱤᱧᱟ᱾ ᱟᱪᱪᱷᱟ᱾ ᱢᱟᱲᱟᱝ ᱫᱚ ᱟᱨᱢᱤ ᱨᱮᱞᱤᱧ ᱛᱟᱦᱮᱸ ᱠᱟᱱᱟ᱾ ᱟᱪᱪᱷᱟ᱾ ᱛᱟᱨᱯᱚᱨᱮ ᱟᱨᱢᱤ ᱠᱷᱚᱱ ᱨᱤᱴᱟᱭᱟᱨᱰ ᱠᱟᱛᱮ ᱱᱤᱛᱚᱜ ᱱᱚᱰᱮ ᱵᱚᱱ ᱢᱮᱱᱟᱜ ᱵᱚᱱᱟ ᱱᱟᱦᱟᱜ ᱱᱚᱰᱮ᱾ ᱧᱟᱢ ᱟᱠᱟᱫ ᱵᱚᱱ ᱱᱟᱦᱟᱜ ᱠᱟᱹᱢᱤ᱾ ᱟᱪᱪᱷᱟ, ᱦᱳᱭᱛᱚ᱾ ᱥᱴᱟᱯ ᱞᱮᱠᱟᱜᱮ᱾ ᱟᱫᱚ ᱱᱩᱠᱤᱱ ᱥᱟᱹᱫᱷᱩ ᱛᱟᱹᱠᱤᱱ ᱛᱮᱦᱮᱧ ᱠᱤᱱ ᱦᱮᱡ ᱞᱮᱱᱟ᱾ ᱧᱮᱞ ᱧᱚᱜ ᱪᱤᱱᱦᱟᱹᱣ ᱠᱮᱫ ᱠᱤᱱᱟᱞᱤᱧ, ᱮᱱᱠᱷᱟᱱᱤᱧ ᱢᱮᱛᱟ ᱠᱤᱱᱟ, "ᱵᱷᱟᱹᱭ ᱛᱟᱵᱚᱱ ᱜᱚᱢᱠᱮ, ᱱᱚᱝᱠᱟ ᱱᱚᱝᱠᱟ ᱟᱹᱞᱤᱧ ᱦᱚᱸ ᱟᱹᱵᱤᱱ᱾" ᱦᱳᱭ, ᱪᱤᱱᱦᱟᱹ ᱯᱚᱨᱤᱪᱚᱭ ᱦᱚᱲ ᱢᱟ ᱜᱚᱲᱚ ᱥᱚᱯᱚᱦᱚᱫ ᱢᱟ ᱱᱤᱦᱟᱹᱛᱤ ᱫᱚᱨᱠᱟᱨ ᱜᱮ᱾ ᱫᱚᱨᱠᱟᱨ᱾ ᱟᱫᱚ ᱢᱟᱲᱟᱝ ᱠᱚᱢᱟ ᱱᱩᱭ ᱦᱚᱸ ᱵᱟᱭ ᱛᱟᱦᱮᱸ ᱞᱮᱱᱟ, ᱟᱨ ᱡᱟᱹᱥᱛᱤ ᱫᱤᱱ ᱫᱚ ᱯᱳᱥᱴᱤᱝ ᱠᱟᱛᱮᱫ ᱫᱚ ᱵᱟᱭ ᱦᱩᱭ ᱟᱠᱟᱱᱟ, 1 ᱵᱚᱪᱷᱚᱨ ᱜᱟᱱ ᱜᱮ ᱦᱩᱭᱩᱜ ᱠᱟᱱᱟ᱾ ᱮᱱᱠᱷᱟᱱ ᱢᱟᱲᱟᱝ ᱤᱧ ᱦᱮᱡ ᱵᱟᱲᱟ ᱟᱠᱟᱱᱟ, ᱱᱩᱭ ᱥᱟᱞᱟᱜ ᱧᱮᱯᱮᱞ ᱠᱚ ᱵᱟᱝ ᱦᱩᱭ ᱟᱠᱟᱱᱟ᱾ ᱟᱫᱚ ᱟᱡ ᱜᱮ ᱱᱟᱦᱟᱜ ᱠᱩᱞᱤ ᱠᱤᱫᱤᱧᱟ, ᱱᱩᱭ ᱫᱟᱫᱟ ᱜᱮ ᱱᱟᱦᱟᱜ᱾ ᱟᱫᱚ ᱠᱩᱞᱤ ᱠᱤᱫᱤᱧᱟ, ᱱᱚᱜᱼᱚ ᱱᱚᱝᱠᱟ ᱱᱟᱦᱟᱜ ᱩᱯᱨᱩᱢ ᱪᱤᱱᱦᱟᱹᱯ ᱦᱩᱭᱮᱱ ᱛᱮ ᱱᱟᱦᱟᱜ ᱱᱚᱜᱼᱚᱭ ᱟᱹᱰᱤ ᱞᱚᱜᱚᱱ ᱠᱟᱹᱢᱤ ᱠᱚ ᱜᱚᱲᱚ ᱵᱟᱲᱟ ᱧᱚᱜᱟᱜ ᱫᱤᱧ ᱛᱮ, ᱵᱟᱫ ᱵᱟᱹᱠᱤ ᱡᱟ ᱠᱟᱹᱢᱤ ᱠᱚ ᱡᱟᱦᱟᱸ ᱛᱤᱱᱟᱹᱜ ᱛᱟᱦᱮᱸ ᱞᱮᱱᱟ ᱡᱚᱛᱚ ᱪᱟᱵᱟᱭᱮᱱᱟ, ᱠᱷᱟᱹᱞᱤ ᱟᱨ ᱢᱤᱫᱴᱟᱜ ᱠᱟᱹᱢᱤ ᱱᱟᱦᱟᱜ ᱜᱟᱯᱟ ᱦᱮᱡ ᱯᱟᱲᱟᱜ 11ᱴᱟ ᱨᱮᱠᱚ ᱴᱟᱭᱤᱢ ᱟᱠᱟᱫᱤᱧᱟ᱾ ᱟᱫᱚ ᱴᱷᱤᱠ ᱜᱮᱭᱟ ᱫᱟ, ᱟᱫᱚ ᱦᱚᱸ, ᱴᱷᱤᱠ ᱜᱮᱭᱟ ᱛᱟᱵᱚᱱ, ᱡᱚᱦᱟᱨ ᱜᱮ, ᱱᱚᱝᱠᱟ ᱜᱮ ᱥᱟᱹᱫᱷᱩ ᱵᱟᱹᱵᱩ ᱥᱟᱞᱟᱜ᱾ ᱦᱳᱭ᱾ ᱡᱚᱛᱚ ᱦᱚᱲ ᱜᱮ, ᱟᱵᱚ ᱡᱚᱛᱚ ᱦᱚᱲᱤᱡ ᱯᱷᱨᱮᱱᱰᱥ ᱠᱟᱱ ᱜᱮᱭᱟ ᱛᱟᱵᱚᱱ᱾ ᱦᱳᱭ ᱛᱚ, ᱟᱨ ᱤᱭᱟᱹ ᱫᱚ ᱱᱟᱦᱟᱜ ᱟᱹᱛᱩ ᱫᱚ ᱚᱠᱟᱨᱮ? ᱟᱹᱞᱤᱧ ᱫᱚ ᱢᱟᱨᱟᱝ ᱡᱟᱢᱵᱤᱞᱟᱹ ᱱᱟᱦᱟᱜ ᱟᱹᱛᱩ ᱫᱚ᱾ ᱢᱟᱨᱟᱝ ᱡᱟᱢᱵᱤᱞᱟᱹ, ᱚᱱᱟ ᱢᱚᱲᱫᱟ ᱥᱮᱫ ᱯᱟᱞᱮ? ᱢᱚᱲᱫᱟ ᱥᱮᱫ, ᱵᱤᱥᱩᱭ ᱢᱚᱲᱫᱟ᱾ ᱟᱪᱪᱷᱟ᱾ ᱟᱫᱚ ᱱᱚᱰᱮ ᱨᱟᱭᱨᱚᱝᱯᱩᱨ ᱨᱮᱜᱮ ᱵᱚᱱ ᱛᱟᱦᱮᱱ ᱠᱟᱱᱟ ᱱᱤᱛᱚᱜ ᱫᱚ᱾ ᱟᱪᱪᱷᱟ, ᱟᱪᱪᱷᱟ᱾ ᱱᱚᱛᱮ ᱨᱮᱜᱮ ᱵᱚᱱ ᱚᱲᱟᱜ ᱫᱩᱣᱟᱹᱨ ᱟᱠᱟᱫ᱾ ᱱᱚᱛᱮ ᱨᱮᱵᱚᱱ ᱛᱟᱦᱮᱱ ᱠᱟᱱᱟ᱾ ᱦᱳᱭ, ᱦᱳᱭ, ᱦᱳᱭ᱾ ᱟᱫᱚ ᱦᱟᱸᱰᱮ ᱠᱷᱚᱱᱟᱜ ᱫᱚ ᱫᱤᱱ ᱫᱚ ᱛᱤᱱᱟᱹᱜ ᱮᱢ ᱦᱤᱡᱩᱜ ᱥᱮᱱᱚᱜᱼᱟ? ᱫᱤᱱ ᱩᱱᱟᱹᱜ ᱥᱟᱺᱜᱤᱧ ᱠᱷᱚᱱ ᱦᱤᱡᱩᱜ ᱥᱮᱱᱚᱜ ᱢᱟᱱᱮ ᱥᱚᱢᱵᱷᱚᱵ ᱵᱟᱝᱟ, ᱚᱱᱟ ᱪᱤᱠᱟ ᱱᱚᱛᱮ ᱨᱮᱜᱮ ᱵᱚᱱ ᱛᱟᱦᱮᱱ ᱠᱟᱱᱟ᱾ ᱟᱪᱪᱷᱟ᱾ ᱟᱫᱚ ᱥᱟᱹᱫᱷᱩ ᱵᱟᱹᱵᱩ ᱛᱟᱹᱠᱤᱱ ᱛᱮᱦᱮᱧ ᱫᱮᱠᱷᱟ ᱦᱩᱭᱱᱟ, ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱦᱳᱭ ᱛᱚ᱾ ᱚᱱᱠᱟ ᱫᱚᱞᱤᱧ ᱧᱮᱞ ᱵᱟᱲᱟ ᱟᱠᱟᱫᱮ ᱜᱮᱭᱟ, ᱟᱫᱚ ᱱᱚᱝᱠᱟ ᱪᱤᱱᱦᱟᱹᱯ ᱯᱚᱨᱤᱪᱚᱭ ᱫᱚ ᱱᱟᱦᱟᱜ ᱛᱮᱦᱮᱧ ᱜᱮᱞᱤᱧ ᱛᱮᱦᱮᱧ ᱩᱛᱟᱹᱨ ᱨᱚᱯᱚᱲ ᱦᱩᱭᱩᱜ ᱠᱟᱱᱟ᱾ ᱟᱫᱚ ᱵᱟᱹᱵᱩ ᱛᱟᱹᱠᱤᱱ ᱡᱟᱦᱟᱸ ᱛᱤᱥ ᱠᱤᱱ ᱦᱤᱡᱩᱜᱼᱟ, ᱢᱮᱛᱟ ᱠᱤᱱ ᱠᱟᱱᱟ, ᱠᱟᱹᱢᱤ ᱟᱵᱚᱣᱟᱜ ᱢᱟᱱᱮ ᱵᱟᱭ ᱰᱤᱞᱮᱜᱼᱟ᱾ ᱵᱟᱭ ᱰᱤᱞᱮᱜᱼᱟ, ᱦᱳᱭ ᱛᱚ᱾ ᱠᱟᱹᱢᱤ ᱠᱚᱫᱚ᱾ ᱟᱨ ᱱᱚᱝᱠᱟ ᱜᱮ ᱜᱚᱲᱚ ᱥᱚᱯᱚᱦᱚᱫ ᱟᱵᱚ ᱦᱚᱲ ᱛᱟᱦᱮᱸ ᱛᱩᱞᱩᱡ ᱡᱩᱫᱤ ᱜᱚᱲᱚ ᱥᱚᱯᱚᱦᱚᱫ ᱵᱟᱝᱠᱷᱟᱱ ᱢᱟ ᱟᱨ ᱚᱠᱟ ᱱᱟᱦᱟᱜ᱾ ᱟᱫᱚ ᱚᱱᱟᱜᱮ ᱴᱷᱤᱠ ᱜᱮᱭᱟ, ᱟᱹᱰᱤ ᱟᱹᱰᱤ ᱥᱟᱨᱦᱟᱣ ᱫᱟ᱾ ᱦᱚᱸ, ᱟᱫᱚ ᱴᱷᱤᱠ ᱜᱮᱭᱟ, ᱢᱟ ᱟᱨᱦᱚᱸ ᱧᱟᱯᱟᱢ ᱦᱩᱭᱩᱜᱼᱟ᱾ ᱚᱱᱠᱟ ᱜᱮ ᱡᱚᱦᱟᱨ, ᱟᱨᱦᱚᱸ ᱦᱤᱡᱩᱜ ᱵᱤᱱ ᱛᱚ, ᱦᱳᱭ, ᱦᱳᱭ, ᱦᱳᱭ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱩᱴᱷᱟᱹᱣ ᱩᱛᱟᱹᱨ ᱦᱩᱭᱩᱜᱼᱟ᱾ ᱟᱨ ᱚᱱᱟ ᱵᱟᱨᱦᱮ ᱢᱮᱱ ᱜᱮᱴ ᱢᱟ ᱱᱟᱦᱟᱜ ᱠᱚ ᱵᱚᱱᱫ ᱠᱮᱜᱼᱟ, ᱡᱟᱦᱟᱸ ᱥᱮᱫ ᱱᱟᱦᱟᱜ ᱱᱚᱣᱟ SBI bank ᱮᱢ ᱵᱚᱞᱚᱱᱟ, ᱚᱱᱟ ᱜᱮᱴ ᱫᱚ ᱱᱟᱦᱟᱜ ᱠᱚ ᱵᱚᱱᱫ ᱠᱮᱜᱼᱟ᱾ ᱟᱫᱚ ᱱᱤᱛᱚᱜ ᱵᱟᱨᱦᱮ ᱫᱩᱣᱟᱹᱨ ᱛᱮ ᱱᱟᱦᱟᱜ, ᱢᱟᱱᱮ ᱵᱟᱲᱜᱮ ᱫᱩᱣᱟᱹᱨ ᱛᱮ ᱚᱰᱚᱠ ᱠᱟᱛᱮ ᱱᱟᱦᱟᱜ ᱱᱤᱛᱚᱜ ᱦᱟᱱᱟ ᱨᱳᱰ ᱫᱷᱟᱨᱮ ᱥᱮᱫ ᱨᱮ ᱜᱟᱹᱰᱤᱧ ᱛᱤᱸᱜᱩ ᱟᱠᱟᱫᱼᱟ᱾ ᱚᱸᱰᱮ ᱠᱷᱚᱱᱟᱜ ᱰᱟᱭᱨᱮᱠᱴ ᱚᱲᱟᱜ ᱤᱧ ᱥᱮᱱᱚᱜ ᱠᱟᱱᱟ ᱪᱮ ᱱᱟᱦᱟᱜ ᱚᱠᱟᱧ ᱥᱮᱱᱚᱜ ᱠᱟᱱᱟ, ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱸ ᱠᱚᱜ ᱯᱮ᱾ ᱟᱫᱚ ᱚᱱᱮ ᱚᱱᱠᱟ ᱠᱟᱹᱢᱤ ᱠᱚᱫᱚ ᱪᱟᱵᱟᱭᱮᱱ ᱜᱮᱭᱟ, ᱟᱨ ᱵᱟᱫ ᱵᱟᱹᱠᱤ ᱠᱟᱹᱢᱤ ᱠᱤᱪᱷᱩ ᱜᱟᱱ ᱥᱟᱨᱮᱡ ᱧᱚᱜ ᱮᱱᱟ ᱛᱟᱵᱚᱱ᱾ ᱟᱨ ᱮᱠᱞᱟ ᱜᱮ ᱱᱟᱦᱟᱜ ᱤᱧ ᱦᱮᱡ ᱞᱮᱱᱟ᱾ ᱟᱨ ᱡᱚᱴᱟᱣ ᱠᱚᱲᱟ ᱠᱚ ᱯᱷᱳᱱᱟᱹᱧ ᱠᱟᱱᱟ, ᱢᱤᱛᱟᱹᱧ ᱠᱟᱱᱟ ᱠᱚ, "ᱧᱟᱯᱟᱢ ᱠᱟᱛᱮᱫ ᱜᱮ ᱨᱩᱣᱟᱹᱲ ᱢᱮ᱾" ᱟᱫᱚ ᱦᱮᱡ ᱟᱠᱟᱱᱟ ᱱᱟᱦᱟᱜ ᱠᱚ ᱨᱟᱭᱨᱚᱝᱯᱩᱨ, ᱩᱱᱠᱩ ᱠᱚᱲᱟ ᱠᱚ ᱥᱟᱞᱟᱜ ᱠᱚ ᱧᱟᱯᱟᱢ ᱵᱟᱲᱟ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ, ᱜᱟᱹᱰᱤ ᱢᱟ ᱦᱟᱱᱛᱮ ᱨᱤᱧ ᱫᱚᱦᱚ ᱟᱠᱟᱫ ᱛᱟᱵᱚᱱ᱾ ᱟᱨ ᱱᱟᱛᱮ ᱫᱚ ᱱᱟᱦᱟᱜ ᱥᱮᱱ ᱮᱱᱟ ᱛᱟᱵᱚᱱ ᱨᱟᱭᱨᱚᱝᱯᱩᱨ ᱠᱚᱪᱨᱤ ᱱᱟᱦᱟᱜ, ᱱᱚᱛᱮ ᱨᱮᱫᱚ ᱱᱟᱦᱟᱜ ᱠᱚᱪᱨᱤ ᱢᱮᱱᱟᱜᱼᱟ᱾ ᱟᱨ ᱠᱚᱪᱨᱤ ᱯᱷᱤᱞᱰ ᱫᱚ ᱛᱟᱵᱚᱱ ᱱᱚᱣᱟ ᱵᱮᱝᱠ ᱯᱟᱹᱪᱷᱞᱟᱹ ᱜᱮ ᱱᱟᱦᱟᱜ ᱦᱟᱱᱛᱮ ᱠᱚᱪᱨᱤ ᱯᱷᱤᱞᱰ ᱫᱚ ᱢᱮᱱᱟᱜᱼᱟ ᱛᱟᱵᱚᱱ᱾ ᱱᱚᱰᱮ ᱦᱚᱸ ᱴᱩᱨᱱᱟᱢᱮᱱᱴ ᱦᱩᱭᱩᱜᱼᱟ, ᱵᱮᱥ ᱴᱩᱨᱱᱟᱢᱮᱱᱴ ᱜᱮ᱾ ᱴᱷᱤᱠ ᱜᱮᱭᱟ, ᱱᱤᱛᱚᱜ ᱵᱷᱤᱰᱤᱭᱳᱧ ᱵᱚᱱᱫ ᱦᱟᱛᱟᱲᱮᱜᱼᱟ ᱛᱟᱵᱚᱱ, ᱠᱷᱩᱜ ᱛᱮ 12ᱧ ᱵᱟᱡᱟᱣ ᱠᱟᱱᱟ, ᱟᱹᱰᱤ ᱢᱩᱥᱠᱤᱞ ᱪᱟᱵᱟ ᱟᱠᱟᱱᱟᱹᱧ᱾ ᱱᱚᱜᱼᱚ ᱱᱚᱝᱠᱟ ᱛᱟᱵᱚᱱ ᱦᱟᱸᱜ ᱨᱟᱭᱨᱚᱝᱯᱩᱨ SBI bank ᱫᱚ ᱱᱟᱦᱟᱜ᱾ ᱟᱫᱚ ᱴᱟᱠᱟ ᱠᱚᱫᱚ ᱡᱟᱹᱥᱛᱤ ᱠᱚᱫᱚ ᱵᱟᱹᱧ ᱫᱚᱦᱚ ᱟᱠᱟᱫᱼᱟ, ᱵᱮᱝᱠ ᱫᱚᱧ ᱦᱮᱡ ᱟᱠᱟᱱ ᱜᱮᱭᱟ ᱛᱟᱵᱚᱱ ᱟᱹᱰᱤ ᱠᱚᱢ ᱥᱚᱢ ᱜᱮ, ᱵᱟᱠᱷᱟᱱ ᱟᱯᱮ ᱢᱮᱱᱟ ᱟᱹᱰᱤ ᱰᱷᱮᱨ ᱴᱟᱠᱟ ᱪᱚᱝ ᱛᱤᱱᱟᱹᱜ ᱪᱚᱝ ᱫᱚᱦᱚ ᱟᱠᱟᱫᱼᱟ᱾ ᱴᱟᱠᱟ ᱠᱚᱫᱚ ᱠᱚᱢ ᱥᱚᱢ ᱜᱮ᱾ ᱟᱨ ᱨᱟᱭᱨᱚᱝᱯᱩᱨ ᱵᱟᱡᱟᱨ ᱤᱧ ᱥᱮᱴᱮᱨ ᱞᱮᱱᱠᱷᱟᱱ ᱢᱟ ᱛᱟᱵᱚᱱ ᱤᱧ ᱢᱟ ᱟᱹᱰᱤ ᱰᱷᱮᱨ ᱡᱚᱴᱟᱧ ᱧᱟᱢ ᱠᱚᱫᱚ, ᱵᱚᱠᱚᱧ ᱠᱚ, ᱫᱟᱫᱟ ᱠᱚ᱾ ᱟᱫᱚ ᱟᱨ ᱚᱠᱟ ᱥᱮᱫ ᱦᱮᱡ ᱦᱩᱭ ᱞᱮᱱᱟ ᱵᱮᱴᱟ? ᱫᱟᱬᱟ ᱵᱟᱲᱟᱭ᱾ ᱫᱟᱬᱟ ᱵᱟᱲᱟᱭ᱾ ᱦᱮᱸ᱾ ᱟᱪᱪᱷᱟ, ᱟᱨ ᱨᱟᱭᱨᱚᱝᱯᱩᱨ ᱵᱟᱡᱟᱨ ᱫᱚᱵᱚ ᱧᱟᱯᱟᱢ ᱫᱷᱟᱨᱟᱜ ᱜᱮᱭᱟ ᱟᱵᱚ ᱫᱚ, ᱡᱟᱣ ᱡᱟᱣ᱾ ᱦᱮᱸ, ᱡᱟᱣ ᱡᱟᱣ᱾ ᱦᱳᱭ᱾ ᱡᱟᱭᱜᱟ ᱨᱮᱱᱟᱜ ᱧᱩᱛᱩᱢ ᱫᱚ ᱱᱟᱦᱟᱜ ᱛᱟᱵᱚᱱ ᱫᱩᱨᱜᱟ ᱢᱚᱰᱚᱯ ᱠᱟᱱᱟ᱾ ᱱᱚᱰᱮ ᱜᱮ ᱱᱟᱦᱟᱜ ᱞᱮ ᱧᱟᱯᱟᱢ ᱮᱱᱟ᱾ ᱢᱟᱲᱟᱝ ᱫᱷᱟᱣ ᱢᱤᱫ ᱫᱷᱟᱣ ᱱᱚᱰᱮ ᱜᱮᱞᱮ ᱧᱟᱯᱟᱢ ᱞᱮᱱᱟ, ᱟᱨ ᱵᱟᱠᱷᱟᱱ ᱫᱚ ᱡᱟᱹᱥᱛᱤ ᱚᱫᱷᱤᱠᱟᱝᱥᱚ ᱜᱩᱞᱟᱹᱭ ᱨᱮᱜᱮ ᱞᱮ ᱧᱟᱯᱟᱢ ᱵᱟᱲᱟᱜᱼᱟ᱾ ᱟᱫᱚ ᱵᱚᱠᱚᱧ, ᱛᱚᱵᱮ ᱚᱠᱟ ᱥᱮᱫ ᱵᱚ ᱥᱮᱱ ᱵᱟᱲᱟ ᱧᱚᱜᱚᱜᱼᱟ ᱛᱚᱵᱮ? ᱡᱚᱢ ᱵᱟᱲᱟ ᱧᱚᱜ ᱟᱵᱚ᱾ ᱟᱨ ᱪᱮᱫ ᱦᱚᱸ ᱵᱟᱭ ᱦᱩᱭᱩᱜ ᱠᱟᱱ ᱫᱚ ᱨᱟᱭᱨᱚᱝᱯᱩᱨ ᱵᱟᱡᱟᱨ ᱨᱮᱢᱟ, ᱟᱨ ᱪᱮᱫ ᱡᱚᱢ ᱧᱩ ᱠᱟᱛᱮᱫ ᱜᱮᱵᱚ ᱡᱮ ᱡᱟᱦᱟᱨᱚᱜᱼᱟ, ᱨᱟᱵᱟᱝ ᱠᱟᱱᱟ ᱟᱨ ᱟᱬᱜᱟᱛ ᱫᱷᱟᱨᱟ ᱨᱮᱜᱮ ᱚᱲᱟᱜ ᱵᱚ ᱴᱩᱠᱟᱹ ᱵᱚ ᱥᱮᱴᱮᱨ ᱡᱚᱝᱟ, ᱪᱮ ᱪᱮᱫ ᱮᱢ ᱢᱮᱱᱮᱫᱼᱟ? ᱟᱨ ᱟᱢ ᱢᱟ ᱥᱩᱭᱮᱴᱟᱨ ᱠᱚ ᱵᱟᱢ ᱦᱚᱨᱚᱜ ᱟᱠᱟᱫ, ᱵᱟᱠᱷᱟᱱ ᱦᱟᱸᱜ ᱤᱧ ᱥᱩᱭᱮᱴᱟᱨᱤᱧ ᱮᱢᱟᱢᱟ ᱨᱟᱵᱟᱝ ᱢᱮᱠᱷᱟᱱ᱾ ᱟᱨ ᱠᱮᱴᱮᱡ ᱢᱮᱴᱮᱡ ᱠᱚᱲᱟ ᱠᱟᱱᱟᱢ ᱪᱮ, 5 ᱠᱤᱞᱳ ᱠᱚᱞᱡᱟ ᱠᱚᱲᱟ ᱠᱟᱱᱟᱢ, ᱩᱱᱟᱹᱜ ᱞᱚᱜᱚᱱ ᱵᱟᱭ ᱨᱟᱵᱟᱝ ᱢᱮᱭᱟ᱾ ᱜᱚᱨᱚᱢ ᱢᱟᱭᱟᱝ ᱠᱚᱲᱟ ᱠᱟᱱᱟᱢ᱾ ᱟᱨ ᱪᱮᱫ ᱤᱧ ᱢᱮᱱᱟ ᱛᱟᱵᱚᱱ, ᱫᱩᱨᱜᱟ ᱢᱚᱰᱚᱯ ᱫᱚ ᱢᱟᱱᱮ ᱛᱮᱦᱮᱧ ᱫᱚ ᱟᱹᱰᱤ ᱥᱩᱵᱷᱚ ᱞᱮᱠᱟᱱ ᱫᱤᱱ ᱠᱟᱱᱟ ᱯᱟᱞᱮᱫ, ᱟᱨ ᱟᱹᱰᱤ ᱢᱟᱨᱟᱝ ᱢᱟᱨᱟᱝ ᱦᱚᱲ ᱥᱟᱞᱟᱜ ᱧᱟᱯᱟᱢ ᱮᱱᱟ ᱛᱟᱵᱚᱱ᱾ ᱱᱚᱛᱮ ᱨᱮ ᱢᱮᱱᱟᱭᱟ ᱟᱵᱚ ᱞᱟᱭᱨᱤᱥᱴ ᱦᱚᱸ, ᱢᱮᱱᱫᱚ ᱥᱤᱝᱜᱟᱨ ᱦᱚᱸ, ᱟᱨ ᱱᱟᱛᱮ ᱨᱮ ᱢᱮᱱᱟᱭᱟ ᱥᱩᱥᱤᱞ ᱫᱟ, ᱢᱮᱱᱫᱚ ᱥᱤᱵᱤᱞ ᱥᱚᱲᱚᱢ ᱨᱚᱲ ᱟᱲᱟᱝ ᱛᱟᱭ ᱟᱹᱰᱤ ᱜᱮ ᱥᱤᱵᱤᱞᱟ᱾ ᱟᱨ ᱢᱟᱱᱮ ᱟᱹᱰᱤ ᱞᱟᱹᱴᱩ ᱞᱟᱹᱴᱩ ᱦᱚᱲ ᱥᱟᱞᱟᱜ, ᱢᱮᱱᱫᱚ ᱦᱟᱹᱛᱤ ᱞᱮᱠᱟᱱ ᱥᱚᱢᱟ ᱢᱮᱱ ᱞᱮᱠᱷᱟᱱ ᱪᱚᱲᱟ ᱜᱚᱫᱚᱜ ᱯᱟᱞᱮᱫ᱾ ᱟᱫᱚ ᱵᱟᱝ ᱜᱮ᱾ ᱥᱩᱥᱤᱞ ᱫᱟ᱾ ᱞᱟᱹᱴᱩ ᱫᱚ ᱵᱟᱝᱟ, ᱟᱫᱚ ᱥᱩᱥᱤᱞ ᱫᱟ ᱵᱚ ᱠᱩᱞᱤ ᱧᱚᱜ ᱜᱮᱭᱟ ᱠᱤᱪᱷᱤ, ᱟᱹᱰᱤ ᱫᱤᱱ ᱯᱚᱨᱮ ᱤᱧᱟᱹᱜ ᱵᱷᱤᱰᱤᱭᱳ ᱨᱮ ᱵᱞᱚᱜ ᱨᱮ ᱦᱤᱡᱩᱜ ᱠᱟᱱᱟ ᱪᱮ᱾ ᱟᱨ ᱥᱟᱱᱟᱢ ᱠᱚ ᱥᱟᱹᱜᱩᱱ ᱡᱚᱦᱟᱨ ᱛᱟᱵᱚ, ᱟᱨ ᱥᱟᱹᱫᱷᱩ ᱵᱟᱹᱵᱩ ᱛᱟᱹᱠᱤᱱᱟᱜ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱠᱟᱛᱷᱟ ᱫᱚ ᱱᱚᱣᱟ ᱜᱮ, ᱴᱟᱴᱠᱟ ᱢᱚᱱᱮ ᱨᱮ ᱡᱷᱟᱴᱠᱟ ᱜᱮ ᱧᱟᱯᱟᱢ ᱦᱩᱭᱱᱟ ᱥᱟᱹᱫᱷᱩ ᱵᱟᱹᱵᱩ ᱛᱟᱹᱠᱤᱱ ᱥᱟᱞᱟᱜ᱾ ᱦᱳᱭ, ᱦᱳᱭ᱾ ᱟᱨ ᱟᱹᱞᱤᱧᱟᱜ ᱠᱟᱹᱢᱤ ᱛᱟᱦᱮᱸ ᱠᱟᱱᱟ, ᱤᱧᱟᱹᱜ ᱫᱚ ᱢᱤᱞᱚᱱ ᱨᱮ ᱨᱮᱠᱚᱨᱰᱤᱝ ᱛᱟᱦᱮᱸ ᱠᱟᱱᱟ, ᱟᱨ ᱱᱩᱠᱤᱱ ᱰᱤ ᱥᱟᱨ ᱛᱟᱹᱠᱤᱱᱟᱜ ᱫᱚ BCC ᱨᱮ ᱢᱮᱱᱟᱜ ᱜᱮᱭᱟ᱾ ᱟᱪᱪᱷᱟ᱾ ᱪᱟᱹᱞᱩ ᱟᱠᱟᱱᱟ, ᱯᱷᱤᱢᱮᱞ ᱵᱷᱟᱨᱡᱚᱱ ᱪᱟᱹᱞᱩ ᱟᱠᱟᱱᱟ, ᱛᱚ ᱟᱫᱚᱭ ᱯᱷᱳᱱ ᱟᱫᱮᱭᱟ, ᱪᱟ ᱠᱚ ᱱᱟᱜ ᱧᱩ ᱵᱟᱲᱟ ᱧᱚᱜ ᱦᱩᱭᱩᱜᱼᱟ᱾ ᱮᱱᱠᱷᱟᱱ ᱧᱟᱯᱟᱢ ᱴᱷᱟᱶ ᱢᱟ ᱱᱚᱰᱮ ᱜᱮ ᱫᱚ᱾ ᱦᱳᱭ ᱛᱚ᱾ ᱟᱫᱚ ᱱᱚᱰᱮ ᱞᱤᱧ ᱛᱤᱸᱜᱩ ᱠᱟᱱᱟ, ᱡᱮ ᱟᱯᱮ ᱴᱟᱴᱠᱟ ᱯᱮ ᱦᱮᱡ ᱮᱱᱟ᱾ ᱦᱳᱭ, ᱦᱳᱭ᱾ ᱱᱚᱰᱮ ᱢᱮᱱᱟᱭᱟ ᱛᱟᱵᱚ ᱥᱴᱟᱨ ᱯᱞᱮᱭᱟᱨ ᱵᱩᱨᱡᱩ, ᱵᱤᱡᱚᱭ ᱡᱟᱦᱟᱸ ᱫᱚ ᱵᱮᱴᱟ᱾ ᱵᱤᱡᱚᱭ ᱱᱟᱦᱟᱜ, ᱥᱟᱶᱛᱮ ᱢᱟᱨᱩ ᱵᱮᱴᱟ᱾ ᱟᱨ ᱪᱮᱫ ᱢᱮᱱᱟᱜᱼᱟ? ᱟᱨ ᱴᱷᱤᱠ ᱴᱷᱟᱠ ᱜᱮᱭᱟᱞᱮ᱾ ᱵᱟᱝ, ᱦᱳᱭ, ᱛᱤ ᱡᱟᱸᱜᱟ ᱠᱚ ᱢᱚᱱᱮ ᱡᱤᱣᱤ ᱠᱚ᱾ ᱦᱳᱭ ᱛᱚ, ᱟᱫᱚ ᱚᱱᱟᱜᱮ ᱠᱩᱥᱤ ᱤᱧ ᱵᱩᱡᱷᱟᱹᱣ ᱠᱮᱜᱼᱟ, ᱟᱨ ᱤᱧ ᱦᱚᱸ ᱵᱟᱹᱧ ᱵᱷᱟᱹᱵᱤ ᱞᱮᱜᱼᱟ ᱡᱮ ᱟᱵᱚ ᱵᱚᱱ ᱧᱟᱯᱟᱢᱟ ᱢᱮᱱᱛᱮ ᱱᱚᱰᱮ ᱨᱟᱭᱨᱚᱝᱯᱩᱨ ᱵᱟᱡᱟᱨ ᱨᱮ᱾ ᱚᱱᱠᱟ ᱫᱚ ᱦᱳᱭ, ᱟᱫᱚ ᱡᱚᱛᱚ ᱦᱚᱲᱟᱜ ᱠᱟᱹᱢᱤ ᱢᱟ ᱨᱟᱭᱨᱚᱝᱯᱩᱨ ᱜᱮ ᱛᱟᱦᱮᱱᱟ ᱪᱮ ᱵᱮᱥᱛᱤ ᱠᱟᱛᱮ ᱢᱟ᱾ ᱦᱳᱭ, ᱟᱨ ᱟᱵᱚ ᱫᱷᱟᱨᱟ ᱯᱟᱥᱟ ᱢᱟ ᱛᱟᱵᱚ ᱨᱟᱭᱨᱚᱝᱯᱩᱨ ᱜᱮ ᱢᱟᱨᱟᱝ ᱵᱟᱡᱟᱨ ᱢᱮᱱ ᱞᱮᱠᱷᱟᱱ ᱢᱟ ᱪᱚᱲᱟᱜᱼᱟ᱾ ᱦᱳᱭ᱾ ᱟᱫᱚ ᱥᱩᱥᱤᱞ ᱫᱟ ᱥᱟᱞᱟᱜ ᱧᱟᱯᱟᱢ ᱞᱮᱱᱠᱷᱟᱱ ᱢᱚᱱᱮ ᱡᱤᱣᱤ ᱠᱚ ᱠᱟᱹᱴᱤᱡ ᱡᱤᱭᱟᱹᱲ ᱫᱷᱟᱨᱟ ᱵᱩᱡᱷᱟᱹᱜᱼᱟ᱾ ᱟᱫᱚ ᱥᱩᱥᱤᱞ ᱫᱟ ᱧᱟᱯᱟᱢ ᱦᱩᱭᱱᱟ᱾ ᱴᱷᱤᱠ᱾ ᱟᱨ ᱯᱩᱨᱟᱹ ᱱᱩᱭ ᱦᱚᱸ ᱠᱩᱨᱩᱢᱩᱴᱩ ᱥᱴᱩᱰᱤᱭᱳ ᱠᱚᱨᱮ ᱠᱟᱹᱢᱤ ᱠᱚ ᱟᱨ ᱥᱟᱹᱫᱷᱩ, ᱱᱚᱰᱮ ᱱᱟᱦᱟᱜ ᱮᱠᱪᱩᱭᱮᱞᱤ ᱟᱯᱮ ᱢᱮᱱᱟᱜ ᱜᱮᱫᱚ ᱤᱭᱟᱹ ᱨᱮ, ᱞᱟᱹᱭ ᱧᱚᱜ ᱟᱠᱚ ᱢᱮᱥᱮ᱾ ᱯᱤᱸᱰᱟᱹᱨ ᱜᱟᱹᱰᱭᱟᱹ᱾ ᱦᱳᱭ, ᱯᱤᱸᱰᱟᱹᱨ ᱜᱟᱹᱰᱭᱟᱹ ᱨᱮ ᱢᱮᱱᱟᱜᱼᱟ᱾ ᱦᱳᱭ᱾ ᱦᱳᱭ᱾ ᱟᱨ ᱡᱟᱦᱟᱸ ᱜᱮ ᱱᱟᱦᱟᱜ ᱛᱟᱵᱚ ᱥᱟᱹᱫᱷᱩ ᱢᱟᱨᱰᱤ, ᱥᱟᱹᱫᱷᱩ ᱵᱟᱹᱵᱩ ᱛᱟᱹᱠᱤᱱ ᱨᱮᱱ ᱡᱟᱦᱟᱸ ᱜᱮ ᱯᱷᱮᱱ ᱯᱷᱚᱞᱳᱣᱟᱨ ᱢᱮᱱᱟᱜ ᱠᱚᱣᱟ ᱛᱟᱵᱚ, ᱟᱨ ᱡᱚᱛᱚ ᱥᱮᱱᱚᱜ ᱢᱟ᱾ ᱡᱩᱫᱤ ᱡᱟᱦᱟᱸᱭ ᱯᱮ ᱯᱷᱩᱴᱵᱚᱞ ᱞᱟᱵᱷᱟᱨ ᱠᱚ ᱢᱮᱱᱟᱜ ᱯᱮᱭᱟ, ᱧᱮᱧᱮᱞ, ᱪᱮᱠᱟᱛᱮ ᱥᱩᱨ ᱨᱮ ᱠᱟᱱᱟ ᱱᱤᱭᱟᱹ ᱟᱨ ᱟᱹᱰᱤ ᱢᱟᱨᱟᱝ ᱴᱩᱨᱱᱟᱢᱮᱱᱴ ᱠᱟᱱᱟ, ᱦᱳᱭ, ᱦᱳᱭ᱾ ᱨᱟᱹᱥᱠᱟᱹ ᱨᱮᱭᱟᱜ ᱠᱟᱛᱷᱟ᱾ ᱦᱳᱭ, ᱦᱳᱭ᱾ ᱚᱱᱟ ᱤᱫᱤ ᱠᱟᱛᱮ ᱤᱱᱟᱹ ᱦᱤᱞᱳᱜ ᱫᱚ ᱟᱹᱞᱤᱧ ᱫᱚ ᱨᱮᱠᱚᱨᱰᱤᱝ ᱠᱚᱫᱚ ᱠᱮᱱᱥᱮᱞ᱾ ᱠᱮᱱᱥᱮᱞ᱾ ᱟᱨ ᱟᱵᱚᱭᱤᱡ ᱵᱚᱭᱦᱟ ᱠᱤᱪᱷᱩ ᱨᱚᱲ ᱧᱚᱜᱟᱭ, ᱰᱤ ᱥᱟᱨ᱾ ᱟᱨ ᱱᱚᱛᱮ ᱨᱮ ᱢᱮᱱᱟᱭᱟ ᱱᱩᱭ ᱦᱚᱸ ᱟᱹᱰᱤ ᱰᱤ ᱥᱟᱨ ᱠᱟᱱᱟᱭ, ᱥᱤᱝᱜᱟᱨ ᱠᱟᱱᱟᱭ ᱟᱨ ᱞᱟᱭᱨᱤᱥᱴ ᱦᱚᱸ ᱞᱟᱭᱨᱤᱥᱴ ᱠᱟᱱᱟᱭ᱾ ᱥᱟᱱᱟᱢ ᱠᱚ ᱡᱚᱦᱟᱨ, ᱤᱧ ᱜᱮ ᱰᱤ ᱥᱟᱨ᱾ ᱟᱨ ᱛᱮᱦᱮᱧ ᱯᱟᱞᱮᱱ ᱯᱷᱟᱥᱴ ᱴᱟᱭᱤᱢ ᱥᱟᱹᱫᱷᱩ ᱵᱟᱹᱵᱩ ᱛᱟᱹᱠᱤᱱᱟᱜ, ᱯᱷᱟᱥᱴ ᱴᱟᱭᱤᱢ ᱜᱮ ᱱᱟᱦᱟᱜ ᱱᱚᱣᱟ ᱤᱧᱟᱹᱜ ᱵᱞᱚᱜ ᱵᱷᱤᱰᱤᱭᱳ ᱨᱮᱫᱚ ᱟᱨ ᱥᱟᱱᱟᱢ ᱠᱚ ᱱᱩᱠᱤᱱᱟᱜ ᱪᱮᱱᱮᱞ ᱛᱮ ᱥᱟᱹᱜᱩᱱ ᱫᱟᱨᱟᱢ᱾ ᱟᱨ ᱥᱟᱹᱨᱤ ᱠᱟᱛᱷᱟ ᱫᱚ ᱱᱚᱣᱟ ᱠᱟᱱᱟ, ᱦᱟᱹᱱᱤ ᱥᱩᱥᱤᱞ ᱵᱚᱭᱦᱟ ᱞᱟᱹᱭ ᱠᱮᱫ ᱞᱮᱠᱟ, ᱮᱠᱪᱩᱭᱮᱞᱤ ᱛᱮᱦᱮᱧ ᱤᱧᱟᱹᱜ ᱦᱚᱸ ᱠᱟᱹᱢᱤ ᱵᱤᱥᱤᱥᱤ ᱨᱮ ᱛᱟᱦᱮᱸ ᱠᱟᱱᱟ᱾ ᱦᱳᱭ, ᱦᱳᱭ᱾ ᱟᱢᱟᱜ ᱫᱚ ᱱᱟᱦᱟᱜ ᱵᱤᱥᱤᱥᱤ, ᱥᱩᱥᱤᱞ ᱫᱟ ᱫᱚ ᱩᱱᱤ ᱫᱚ ᱢᱟᱱᱮ ᱟᱹᱰᱤ ᱰᱷᱮᱨ ᱠᱟᱹᱢᱤ ᱪᱮ ᱪᱟᱨ-ᱯᱟᱸᱪᱴᱤ ᱠᱟᱹᱢᱤ, ᱮᱱᱠᱷᱟᱱ ᱴᱨᱮᱠ ᱮᱱᱟᱝ ᱠᱷᱚᱱ ᱞᱮ ᱵᱮᱱᱟᱣ ᱵᱟᱲᱟ ᱠᱟᱛᱮᱱ ᱪᱟᱵᱟ ᱟᱠᱟᱱᱟ, ᱦᱮᱸ ᱪᱮ? ᱟᱪᱪᱷᱟ᱾ ᱟᱫᱚ ᱮᱴᱟᱜ ᱢᱤᱫᱴᱟᱝ ᱥᱮᱨᱮᱧ ᱢᱮᱱᱟᱜᱼᱟ, ᱪᱟᱢᱯᱟᱨᱟᱱᱤ ᱛᱤᱠᱤᱱ ᱠᱤᱱ ᱥᱮᱨᱮᱧᱮᱜᱼᱟ, ᱟᱫᱚ ᱞᱮ ᱢᱮᱱᱟ ᱫᱮᱞᱟ ᱪᱟ ᱠᱚᱵᱚᱱ ᱧᱩ ᱟᱹᱜᱩ ᱧᱚᱜ ᱞᱮᱜᱮ, ᱦᱮᱸ ᱪᱮ? ᱟᱪᱪᱷᱟ, ᱚᱱᱟ ᱦᱤᱥᱟᱹᱵ ᱛᱮ ᱱᱟᱦᱟᱜ ᱵᱟᱨᱦᱮ ᱥᱮᱫ ᱚᱰᱚᱠ ᱵᱟᱲᱟ ᱦᱩᱭ ᱟᱠᱟᱱᱟ᱾ ᱢᱟᱭᱤᱱᱰ ᱯᱷᱨᱮᱥ ᱞᱮᱠᱟ, ᱪᱤᱠᱟᱹᱛᱮ ᱱᱤᱛᱚᱜ ᱥᱮᱱ ᱠᱟᱛᱮ ᱟᱨᱦᱚᱸ ᱱᱟᱜ ᱠᱟᱨᱟᱡᱽ ᱦᱩᱭᱩᱜᱼᱟ, ᱥᱮᱱ ᱠᱟᱛᱮ ᱜᱟᱨᱡᱟᱣ ᱦᱩᱭᱩᱜᱼᱟ᱾ ᱜᱟᱨᱡᱟᱣ ᱦᱩᱭᱩᱜᱼᱟ, ᱦᱳᱭᱛᱚ᱾ ᱟᱯᱮᱭᱟᱜ ᱠᱟᱹᱢᱤ ᱢᱟ ᱤᱱᱟᱹ ᱜᱮ, ᱦᱳᱭ᱾ ᱥᱮᱨᱮᱧ ᱠᱚ᱾ ᱟᱫᱚ ᱴᱷᱤᱠ ᱜᱮᱭᱟ, ᱟᱨ ᱤᱧ ᱢᱟ ᱱᱟᱦᱟᱜ ᱛᱟᱵᱚᱱ ᱱᱚᱜᱼᱚ ᱱᱚᱝᱠᱟ ᱵᱚᱞ ᱮᱱᱮᱡ ᱢᱟ ᱥᱟᱹᱨᱤ ᱠᱟᱛᱷᱟ, ᱢᱟᱱᱮ ᱤᱱᱴᱟᱨᱮᱥᱴ ᱩᱱᱟᱹᱜ ᱵᱟᱝ ᱠᱟᱱᱟ, ᱠᱨᱤᱠᱮᱴ ᱮᱱᱮᱡ ᱵᱟᱞᱟ ᱠᱟᱱᱟ ᱵᱚᱱ᱾ ᱟᱪᱪᱷᱟ, ᱦᱳᱭᱛᱚ᱾ ᱟᱫᱚ ᱡᱩᱫᱤ ᱱᱚᱣᱟ ᱠᱚᱨᱮ ᱚᱠᱟ ᱠᱚᱨᱮ ᱡᱩᱫᱤ ᱧᱟᱢᱚᱜᱼᱟ ᱪᱟᱱᱥ ᱠᱚ, ᱮᱱᱠᱷᱟᱱ ᱪᱟᱞᱟᱣ ᱧᱚᱜ ᱦᱩᱭᱩᱜᱼᱟ ᱢᱤᱫ ᱫᱷᱟᱣ ᱫᱚ ᱱᱩᱠᱤᱱ ᱥᱟᱹᱫᱷᱩ ᱵᱟᱹᱵᱩ ᱛᱟᱹᱠᱤᱱᱟᱜ ᱢᱮᱪ ᱧᱮᱞ᱾ ᱪᱤᱠᱟᱹᱛᱮ ᱵᱟᱹᱧ ᱧᱮᱞ ᱟᱠᱟᱫᱼᱟ᱾ ᱟᱪᱪᱷᱟ᱾ ᱤᱧ ᱦᱚᱸ ᱵᱟᱹᱧ ᱧᱮᱞ ᱟᱠᱟᱫᱼᱟ ᱠᱷᱮᱞ ᱫᱚ ᱱᱟᱦᱟᱜ, ᱦᱮᱸ ᱪᱮ? ᱟᱪᱪᱷᱟ, ᱟᱪᱪᱷᱟ᱾ ᱟᱫᱚ ᱴᱷᱤᱠ ᱜᱮᱭᱟ, ᱧᱟᱯᱟᱢ ᱱᱟᱵᱚ ᱟᱨ ᱱᱚᱝᱠᱟ ᱜᱮ ᱱᱟᱦᱟᱜ ᱟᱨᱦᱚᱸ ᱥᱩᱨ ᱫᱷᱟᱨᱟ ᱯᱟᱥᱟ ᱠᱚᱨᱮ ᱦᱩᱭᱩᱜ ᱞᱮᱠᱷᱟᱱ ᱱᱟᱦᱟᱜ᱾ ᱦᱳᱭ, ᱦᱳᱭ᱾ ᱦᱳᱭ, ᱠᱷᱮᱞᱳ ᱠᱚ ᱱᱟᱦᱟᱜ ᱵᱚ ᱥᱮᱱᱚᱜᱼᱟ ᱢᱤᱫ ᱫᱷᱟᱣ ᱛᱮ᱾ ᱴᱷᱤᱠ ᱜᱮᱭᱟ, ᱰᱤ ᱥᱟᱨ, ᱤᱧ ᱦᱚᱸ ᱠᱩᱥᱤᱧ ᱵᱩᱡᱷᱟᱹᱣ ᱠᱮᱜᱼᱟ᱾ ᱟᱫᱚ ᱰᱤ ᱥᱟᱨ ᱪᱮ, ᱰᱤ ᱥᱟᱨ ᱫᱚ ᱵᱟᱹᱧ ᱢᱮᱛᱟᱢᱟ, ᱫᱟᱫᱟ ᱜᱤᱧ ᱢᱮᱛᱟᱢᱟ᱾ ᱴᱷᱤᱠ ᱜᱮᱭᱟ, ᱴᱷᱤᱠ ᱜᱮᱭᱟ᱾ ᱦᱳᱭ, ᱦᱳᱭ᱾ ᱴᱷᱤᱠ᱾ ᱟᱪᱪᱷᱟ, ᱥᱩᱥᱤᱞ, ᱟᱨ ᱢᱤᱫᱴᱟᱝ ᱠᱟᱛᱷᱟᱧ ᱠᱩᱞᱤ ᱢᱮᱭᱟ ᱠᱟᱹᱴᱤᱡ᱾ ᱦᱚᱸ, ᱢᱮᱰᱟᱢ᱾ ᱱᱤᱛᱚᱜ ᱥᱩᱨ ᱫᱷᱟᱨᱟᱢ ᱦᱤᱡᱩᱜᱼᱟ ᱪᱮ ᱤᱧ ᱥᱮᱱᱚᱜᱼᱟ ᱮᱱᱛᱮ ᱟᱢ ᱥᱮᱫ? ᱵᱟᱝᱟ, ᱤᱧ ᱪᱟᱞᱟᱜᱼᱟ᱾ ᱢᱟᱥᱮ ᱨᱚᱲ ᱢᱮ᱾ ᱩᱱᱟᱹᱜ ᱪᱮᱦᱨᱟ ᱥᱤᱵᱤᱞ ᱥᱚᱲᱚᱢᱮᱢ ᱨᱚᱲᱟ᱾ ᱟᱪᱪᱷᱟ, ᱱᱚᱣᱟ ᱨᱚᱲ ᱞᱟᱸᱫᱟ ᱫᱚ ᱚᱠᱟ ᱡᱟᱱᱟᱢ ᱛᱟᱨᱟ ᱜᱮᱢ ᱪᱮᱫ, ᱢᱟᱱᱮ, ᱨᱚᱲᱤᱧ ᱰᱮᱵᱷᱞᱚᱯ ᱠᱟᱫᱟ? ᱢᱮᱱᱮᱫ ᱟᱹᱧ᱾ ᱫᱟᱫᱩ ᱤᱧ ᱞᱟᱡᱟᱣ ᱦᱚᱪᱚ ᱠᱤᱫᱤᱧᱟ, ᱵᱟᱝ ᱜᱮ, ᱢᱟᱱᱮ ᱱᱚᱝᱠᱟ ᱨᱚᱲ ᱫᱚ ᱚᱠᱟᱨᱮᱢ, ᱢᱟᱱᱮᱢ ᱪᱮᱫ ᱟᱠᱟᱱᱟ? ᱢᱟᱱᱮ ᱱᱚᱝᱠᱟ ᱯᱟᱲᱦᱟᱣ ᱱᱚᱝᱠᱟ, ᱢᱟᱱᱮ ᱱᱚᱣᱟ ᱥᱯᱮᱥᱟᱞ ᱱᱚᱣᱟ ᱨᱚᱲ ᱵᱟᱠᱷᱨᱟ, ᱢᱟᱱᱮ ᱚᱠᱟ ᱠᱚᱨᱮ ᱯᱟᱲᱦᱟᱣ ᱵᱟᱝ ᱜᱮ, ᱚᱱᱠᱟ ᱫᱚ ᱵᱟᱝᱟ᱾ ᱢᱟᱱᱮ ᱞᱟᱹᱴᱠᱟ ᱠᱷᱚᱱᱟᱜ ᱜᱮ ᱟᱥᱟ ᱛᱟᱦᱮᱸ ᱞᱮᱱᱟ, ᱢᱟᱱᱮ ᱵᱷᱚᱵᱤᱥᱥᱚᱛ ᱨᱮ ᱤᱧ ᱥᱤᱝᱜᱟᱨ ᱤᱧ ᱵᱮᱱᱟᱜ ᱢᱮᱱᱛᱮ ᱜᱮ ᱢᱟᱨᱟᱝ ᱡᱟᱭᱦᱳᱠ, ᱠᱟᱛᱷᱟ ᱜᱮ᱾ ᱤᱧᱟᱹᱜ ᱤᱱᱴᱟᱨᱵᱷᱤᱭᱩ ᱵᱟᱭ ᱚᱠᱟ ᱵᱟᱠᱚ ᱤᱫᱤ ᱟᱠᱟᱫ᱾ ᱥᱟᱹᱫᱷᱩ ᱵᱟᱹᱵᱩ ᱠᱤᱱ ᱛᱮᱦᱮᱧ ᱵᱞᱚᱜ ᱢᱟᱫᱽᱫᱷᱚᱢ ᱛᱮ ᱤᱱᱴᱟᱨᱵᱷᱤᱭᱩ ᱠᱤᱱ ᱤᱫᱤᱭᱮᱫᱼᱟ᱾ ᱦᱳᱭ, ᱟᱹᱰᱤ ᱥᱟᱨᱦᱟᱣ ᱜᱮ᱾ ᱤᱫᱤ ᱫᱚᱨᱠᱟᱨ ᱜᱮ᱾ ᱮᱠᱪᱩᱭᱮᱞᱤ ᱵᱮᱴᱟ, ᱜᱤᱫᱽᱨᱟᱹ ᱠᱚᱫᱚ ᱤᱧ ᱫᱚ ᱥᱮᱨᱮᱧ ᱚᱞ ᱫᱟᱲᱮᱭᱟᱜᱼᱟ ᱢᱮᱱᱛᱮ ᱫᱚ ᱵᱟᱹᱧ ᱪᱮᱥᱴᱟ ᱞᱮᱫᱼᱟ᱾ ᱵᱟᱢ ᱪᱮᱥᱴᱟ ᱞᱮᱫᱼᱟ᱾ ᱠᱤᱱᱛᱩ ᱥᱮᱨᱮᱧᱟᱹᱧ ᱢᱮᱱᱛᱮᱧ ᱪᱮᱥᱴᱟ ᱞᱮᱫᱼᱟ, ᱠᱤᱱᱛᱩ ᱩᱞᱴᱟᱹ ᱫᱷᱟᱨᱟᱭᱮᱱᱟ᱾ ᱦᱮᱞᱟ, ᱥᱤᱝᱜᱟᱨᱤᱧ ᱵᱮᱱᱟᱜ ᱚᱱᱟᱜᱤᱧ ᱪᱮᱥᱴᱟ ᱞᱮᱫᱼᱟ, ᱛᱚᱵᱮ ᱞᱤᱨᱤᱥᱤᱥᱴ ᱤᱧ ᱵᱮᱱᱟᱜ ᱚᱱᱟ ᱫᱚ ᱵᱟᱹᱧ ᱪᱮᱥᱴᱟ ᱞᱮᱫᱼᱟ᱾ ᱵᱟᱢ ᱪᱤᱱᱛᱟᱹ ᱞᱮᱫᱼᱟ, ᱟᱪᱪᱷᱟ᱾ ᱟᱫᱚ ᱚᱱᱠᱟ ᱜᱮ, ᱥᱤᱝᱜᱟᱨ ᱫᱚ ᱚᱵᱚᱥᱥᱚ ᱵᱮᱥ ᱥᱤᱝᱜᱟᱨ ᱫᱚ ᱵᱟᱹᱧ ᱵᱮᱱᱟᱣ ᱟᱠᱟᱱ ᱜᱮᱭᱟ, ᱥᱤᱝᱜᱟᱨ ᱫᱚ ᱠᱚᱢᱡᱩᱨᱤ ᱜᱮ ᱤᱧᱟᱹᱜ ᱫᱚ᱾ ᱵᱟᱝᱟ ᱫᱟ, ᱪᱮᱫᱟᱜ? ᱵᱟᱝ, ᱤᱧ ᱩᱭᱦᱟᱹᱨᱮᱜᱼᱟ᱾ ᱠᱤᱱᱛᱩ ᱞᱤᱨᱤᱠᱥ ᱫᱚ traditional, semi traditional, classical, melodious, romantic, ᱡᱚᱛᱚ ᱞᱮᱠᱟᱱᱟᱜ ᱥᱮᱨᱮᱧ ᱚᱞ ᱟᱠᱟᱫᱼᱟ᱾ ᱦᱮᱸ ᱪᱮ? ᱦᱳᱭ, ᱦᱳᱭ᱾ ᱧᱮᱞᱮᱫ ᱜᱮᱭᱟ ᱛᱟᱵᱚᱱ ᱯᱮ, ᱚᱰᱚᱠ ᱟᱠᱟᱱ ᱜᱮᱭᱟ᱾ ᱟᱨ ᱢᱤᱫᱴᱤᱡ ᱠᱟᱛᱷᱟᱧ ᱯᱨᱚᱢᱳᱴ ᱛᱚᱨᱟ ᱧᱚᱜ ᱠᱟᱱᱟ, ᱥᱟᱭᱮᱫ ᱛᱚᱯᱟᱜᱚᱜ ᱯᱟᱨᱴ 3 ᱱᱟᱦᱟᱜ ᱛᱟᱵᱚᱱ ᱟᱹᱰᱤ ᱥᱩᱨ ᱫᱤᱱ ᱨᱮ ᱦᱤᱡᱩᱜ ᱠᱟᱱᱟ᱾ ᱡᱟᱦᱟᱸ ᱞᱮᱠᱟ ᱥᱟᱭᱮᱫ ᱛᱚᱯᱟᱜᱚᱜ 1, 2 ᱟᱯᱮ ᱟᱹᱰᱤ ᱥᱟᱯᱳᱨᱴ ᱟᱨ ᱟᱹᱰᱤ ᱡᱳᱨ ᱯᱮ ᱮᱢᱟᱱᱟ᱾ ᱟᱪᱪᱷᱟ᱾ ᱚᱱᱠᱟᱜᱮ ᱟᱹᱰᱤ ᱟᱭᱢᱟ ᱞᱮᱠᱟᱱᱟᱜ ᱟᱹᱰᱤ ᱜᱟᱱ ᱪᱮᱱᱮᱞ ᱨᱮ ᱦᱤᱡᱩᱜ ᱠᱟᱱᱟ ᱛᱟᱵᱚ, ᱟᱨ ᱞᱟᱹᱭ ᱵᱟᱭ ᱜᱟᱱᱚᱜᱼᱟ᱾ ᱦᱳᱭ, ᱥᱟᱭᱮᱫ ᱛᱚᱯᱟᱜᱚᱜ ᱚᱱᱟ ᱫᱚ ᱱᱟᱦᱟᱜ ᱟᱞᱵᱟᱢ ᱠᱟᱱᱟ ᱛᱚ? ᱦᱳᱭ, ᱟᱞᱵᱟᱢ ᱠᱟᱱᱟ᱾ ᱚᱱᱟ ᱫᱚ ᱵᱟᱵᱟ ᱵᱟᱜᱟ ᱯᱟᱨᱜᱟᱱᱟ ᱚᱯᱷᱤᱥᱤᱭᱟᱞ ᱨᱮ ᱢᱮᱱᱟᱜᱼᱟ᱾ ᱟᱪᱪᱷᱟ, ᱟᱪᱪᱷᱟ᱾ ᱪᱤᱠᱟᱹᱛᱮ 1, 2 ᱢᱟ ᱧᱮᱞ ᱠᱮᱜᱼᱟ ᱯᱮ, ᱛᱚᱵᱮ ᱚᱱᱟ ᱞᱟᱹᱜᱤᱫ ᱯᱟᱨᱴ 3 ᱦᱚᱸ ᱨᱮᱰᱤ ᱦᱩᱭ ᱟᱠᱟᱱᱟ᱾ ᱟᱪᱪᱷᱟ, ᱟᱪᱪᱷᱟ᱾ ᱡᱟᱦᱟᱸ ᱫᱚ ᱩᱨᱢᱤᱞᱟ ᱢᱮᱢ ᱥᱟᱶᱛᱮ ᱨᱟᱡᱮᱱᱫᱨᱚ ᱥᱟᱨ ᱛᱟᱹᱠᱤᱱ ᱠᱤᱱ ᱠᱚᱨᱟᱣ ᱟᱠᱟᱫ᱾ ᱟᱪᱪᱷᱟ᱾ ᱟᱨ ᱢᱟ ᱞᱟᱹᱭ ᱵᱤᱱ᱾ ᱟᱫᱚ ᱠᱩᱞᱤ ᱠᱮᱫ ᱢᱤᱭᱟᱹᱧ, ᱟᱞᱚᱢ ᱟᱹᱲᱤᱥᱚᱜᱼᱟ, ᱵᱩᱡᱷᱟᱹᱣ ᱥᱮ? ᱵᱟᱝᱟ, ᱵᱟᱝᱟ, ᱵᱟᱝᱟ᱾ ᱦᱳᱭ, ᱟᱨ ᱤᱱᱟᱹ ᱠᱩᱞᱤ ᱠᱩᱯᱞᱤ ᱢᱟ ᱫᱚᱨᱠᱟᱨ ᱜᱮ, ᱪᱮᱫᱟᱜ ᱥᱮ ᱫᱤᱥᱚᱢ ᱦᱚᱲ ᱦᱚᱸ ᱞᱟᱹᱭ ᱥᱚᱫᱚᱨ ᱱᱤᱦᱟᱹᱛᱤ ᱫᱚᱨᱠᱟᱨ ᱜᱮ᱾ ᱦᱳᱭ, ᱟᱫᱚ ᱴᱷᱤᱠ ᱜᱮᱭᱟ ᱥᱩᱥᱤᱞ ᱫᱟ, ᱢᱟ ᱛᱚᱵᱮ ᱟᱨ ᱪᱮᱫ ᱠᱚ ᱵᱟᱹᱲᱛᱤ ᱠᱟᱛᱷᱟ ᱢᱮᱱᱟᱜ ᱠᱷᱟᱱ ᱞᱟᱹᱭ ᱥᱚᱫᱚᱨ ᱠᱟᱜ ᱢᱮ᱾ ᱪᱮᱫ ᱦᱚᱸ ᱵᱟᱝ ᱠᱟᱱᱟ, ᱚᱠᱟᱨᱮ ᱱᱟᱦᱟᱜ ᱟᱞᱮ ᱪᱟᱞᱮ ᱧᱩ ᱧᱚᱜᱟ, ᱟᱨ ᱱᱚᱝᱠᱟ ᱛᱮᱢᱟ ᱵᱤᱫᱟᱹᱭ ᱵᱟᱭ ᱜᱟᱱᱚᱜᱼᱟ᱾ ᱮᱱᱛᱮ ᱨᱮᱦᱚᱸ ᱡᱮᱦᱮᱛᱩ ᱵᱚᱠᱚᱧ ᱛᱟᱠᱚ ᱥᱟᱞᱟᱜ ᱧᱟᱯᱟᱢ ᱦᱩᱭ ᱟᱠᱟᱱᱟ, ᱚᱠᱟᱨᱮ ᱪᱟ ᱠᱚᱞᱮ ᱧᱩ ᱵᱟᱲᱟ ᱧᱚᱜ ᱠᱟᱛᱮ ᱱᱟᱦᱟᱜ ᱞᱮ ᱡᱮ ᱡᱟᱦᱟᱨᱚᱜᱼᱟ᱾ ᱡᱮ ᱡᱟᱦᱟᱨᱚᱜᱼᱟ᱾ ᱢᱟ ᱛᱚᱵᱮ ᱤᱧ ᱯᱟᱦᱴᱟ ᱥᱮᱱ ᱠᱷᱚᱱ ᱱᱤᱛᱚᱜ ᱫᱚ ᱥᱟᱱᱟᱢ ᱠᱚ ᱵᱤᱫᱟᱹᱭ ᱡᱚᱦᱟᱨ᱾ The next day. ᱟᱨ ᱛᱟᱵᱚᱱ ᱛᱮᱦᱮᱧ ᱫᱚ ᱱᱟᱦᱟᱜ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱦᱟᱜ 30 ᱛᱟᱹᱨᱤᱠᱷ ᱥᱳᱢᱵᱟᱨ ᱯᱟᱲᱟᱜ ᱠᱟᱱᱟ᱾ ᱟᱨ ᱟᱞᱮ ᱥᱮᱫ ᱫᱚ ᱛᱟᱵᱚᱱ ᱛᱮᱦᱮᱧ ᱧᱤᱫᱟᱹ ᱠᱷᱚᱱᱟᱜ ᱫᱚ ᱯᱩᱨᱟᱹ ᱫᱟᱜ ᱡᱟᱹᱯᱩᱫ, ᱢᱟᱱᱮ ᱟᱥᱟᱲ ᱫᱤᱱ ᱫᱟᱜ ᱡᱟᱹᱯᱩᱫ ᱞᱮᱠᱟ ᱵᱩᱡᱷᱟᱹᱣ ᱜᱚᱫᱚᱜ ᱠᱟᱱᱟ ᱯᱩᱨᱟᱹ, ᱢᱟᱱᱮ ᱧᱩᱨᱩᱜ ᱠᱟᱱᱟ, ᱱᱤᱛᱚᱜ ᱦᱚᱸ ᱧᱩᱨᱩᱜ ᱠᱟᱱᱟ ᱛᱟᱵᱚᱱ᱾ ᱴᱟᱭᱤᱢ ᱱᱤᱛᱚᱜ ᱥᱟᱰᱮᱭᱮᱱᱟ 11ᱴᱟ 32, ᱢᱟᱱᱮ ᱧᱤᱫᱟᱹ ᱠᱷᱚᱱᱟᱜ ᱧᱩᱨᱮᱜᱼᱟ ᱟᱨ ᱱᱤᱛᱚᱜ 11ᱴᱟ 32 ᱦᱩᱭᱱᱟ᱾ ᱟᱨ ᱦᱚᱞᱟ ᱢᱟ ᱛᱟᱵᱚᱱ ᱤᱧ ᱦᱚᱸ ᱨᱟᱭᱨᱚᱝᱯᱩᱨ ᱵᱟᱡᱟᱨ ᱠᱷᱚᱱᱟᱜ ᱢᱟ ᱚᱲᱟᱜ ᱤᱧ ᱦᱮᱡ ᱮᱱ ᱠᱷᱟᱱ ᱢᱟ ᱤᱧ ᱡᱟᱹᱯᱤᱫ ᱩᱛᱟᱹᱨ ᱠᱟᱜᱼᱟ, ᱵᱷᱤᱰᱤᱭᱳ ᱵᱟᱹᱧ ᱵᱮᱱᱟᱣ ᱫᱟᱲᱮᱭᱟᱜ ᱛᱮᱦᱮᱧ ᱩᱛᱟᱹᱨ ᱤᱧ ᱵᱷᱤᱰᱤᱭᱳᱧ ᱵᱮᱱᱟᱣᱮᱫᱼᱟ᱾ ᱦᱤᱭᱳ, ᱥᱟᱭᱠᱮᱞ ᱞᱟᱜᱟᱢ ᱪᱮᱫᱚᱜ ᱞᱟᱹᱜᱤᱫ ᱪᱮ ᱪᱮᱫ? ᱩᱢᱩᱞ ᱧᱚᱜ ᱠᱟᱱᱟᱢ ᱥᱟᱭᱠᱮᱞ? ᱜᱩᱨᱤᱡ ᱮᱢ ᱜᱤᱰᱤ ᱦᱚᱴᱚ ᱠᱟᱜᱼᱟ? ᱦᱳᱭᱛᱚ, ᱥᱮᱯᱴᱤ ᱢᱟ ᱫᱚᱨᱠᱟᱨ ᱜᱮ᱾ ᱦᱮᱸ ᱵᱟ? ᱫᱟᱠᱟ ᱫᱚ ᱯᱩᱨᱟᱹ ᱟᱢᱜᱮᱢ ᱛᱮᱦᱮᱧ ᱫᱚᱢ ᱪᱚᱸᱫᱟ ᱤᱥᱤᱱ ᱵᱟᱥᱟᱝ ᱠᱮᱜᱼᱟ ᱪᱮ ᱪᱮᱫ ᱞᱮᱠᱟ? ᱫᱮᱞᱟ ᱦᱟᱹᱠᱩ ᱜᱚᱡ ᱞᱟᱝ ᱥᱮᱱᱚᱜᱼᱟ ᱪᱮ ᱪᱮᱫ ᱞᱮᱠᱟ? ᱛᱮᱦᱮᱧ ᱫᱚ ᱱᱚᱜᱼᱚᱭ ᱱᱚᱝᱠᱟ ᱫᱟᱜ ᱡᱟᱹᱯᱩᱫ ᱫᱚ ᱟᱥᱟᱲ ᱫᱤᱱ ᱫᱟᱜ ᱡᱟᱹᱯᱩᱫ ᱞᱮᱠᱟ ᱵᱩᱡᱷᱟᱹᱜ ᱠᱟᱱᱟ, ᱦᱟᱹᱠᱩ ᱜᱚᱡ ᱥᱮᱱ ᱦᱩᱭᱩᱜᱼᱟ ᱪᱮ ᱪᱮᱫ ᱞᱮᱠᱟ? ᱟᱥᱟᱲ ᱵᱚᱸᱜᱟ ᱫᱟᱜ ᱞᱮᱠᱟᱭ ᱡᱤᱛᱟᱹ ᱠᱮᱜᱼᱟ᱾ ᱡᱤᱛᱟᱹ ᱠᱮᱜᱼᱟᱭ, ᱦᱚᱸ᱾ ᱟᱨ ᱱᱚᱜᱼᱚᱭ ᱱᱚᱝᱠᱟ ᱛᱟᱵᱚᱱ ᱚᱲᱟᱜ ᱫᱩᱣᱟᱹᱨ ᱢᱟ ᱫᱟᱜ ᱡᱟᱹᱯᱩᱫ ᱟᱠᱟᱫ ᱠᱷᱟᱱᱮ ᱚᱲᱟᱜ ᱫᱩᱣᱟᱹᱨ ᱢᱟ ᱟᱹᱰᱤ ᱚᱵᱚᱥᱛᱷᱟ ᱮᱴᱟᱜ ᱜᱮ ᱧᱮᱞ ᱜᱚᱫᱚᱜᱼᱟ ᱛᱟᱵᱚᱱ᱾ ᱟᱨ ᱱᱚᱣᱟ ᱫᱟᱜ ᱡᱟᱹᱯᱩᱫ ᱱᱟᱦᱟᱜ ᱛᱷᱤᱨ ᱟᱠᱟᱫ ᱠᱷᱟᱱ ᱛᱟᱵᱚᱱ ᱚᱱᱠᱟ ᱱᱟᱦᱟᱜ ᱨᱟᱵᱟᱝᱟ, ᱠᱟᱱᱠᱟᱱᱟᱣ ᱞᱮᱠᱟ ᱨᱟᱵᱟᱝᱟ᱾ ᱟᱫᱚ ᱱᱚᱜᱼᱚᱭ ᱱᱚᱝᱠᱟ ᱛᱟᱵᱚᱱ ᱟᱞᱮ ᱥᱮᱫ ᱢᱟ ᱫᱟᱜ ᱡᱟᱹᱯᱩᱫ ᱢᱟ ᱟᱹᱰᱤ ᱵᱷᱮᱜᱟᱨ ᱜᱮ᱾ ᱟᱨ ᱥᱮᱨᱢᱟ ᱥᱮᱫ ᱮᱢ ᱠᱚᱭᱚᱜ ᱠᱷᱟᱱ ᱢᱟ ᱯᱩᱨᱟᱹ ᱨᱤᱢᱤᱞ ᱟᱨ ᱨᱤᱢᱤᱞ ᱜᱮ᱾ ᱟᱨ ᱱᱚᱣᱟ ᱫᱟᱜ ᱡᱟᱹᱯᱩᱫ ᱫᱚ ᱛᱮᱦᱮᱧ ᱫᱚ ᱯᱷᱟᱫᱟᱭᱟ ᱪᱮ ᱵᱟᱝ ᱵᱟᱭ ᱵᱩᱡᱷᱟᱹᱜ ᱠᱟᱱᱟ, ᱜᱟᱯᱟ ᱢᱮᱭᱟᱝ ᱥᱮᱫ ᱩᱛᱟᱹᱨᱮ ᱯᱷᱟᱫᱟᱭᱟ ᱱᱟᱦᱟᱜ ᱡᱟ ᱵᱩᱡᱷᱟᱹᱜ ᱠᱟᱱᱟ᱾ ᱟᱫᱚ ᱟᱞᱮ ᱥᱮᱫ ᱢᱟ ᱛᱟᱵᱚᱱ ᱟᱹᱰᱤ ᱠᱚᱰᱨᱟ ᱱᱚᱜᱼᱚ ᱱᱚᱝᱠᱟ ᱫᱟᱜ ᱡᱟᱹᱯᱩᱫ᱾ ᱟᱫᱚ ᱟᱯᱮ ᱥᱮᱫ ᱜᱮ ᱱᱟᱦᱟᱜ ᱞᱟᱹᱭ ᱯᱮ ᱱᱤᱦᱟᱹᱛ ᱠᱚᱢᱮᱱᱴ ᱢᱟᱫᱽᱫᱷᱚᱢ ᱛᱮ, ᱪᱮᱫ ᱞᱮᱠᱟ ᱟᱯᱮ ᱥᱮᱫ ᱫᱚ ᱫᱟᱜ ᱡᱟᱹᱯᱩᱫ ᱫᱚ ᱱᱚᱣᱟ ᱵᱟᱨᱥᱤᱧ ᱦᱩᱭᱩᱜ ᱠᱟᱱᱟ ᱪᱮ ᱱᱟᱦᱟᱜ ᱵᱟᱝᱟ? ᱟᱨ ᱛᱟᱵᱚᱱ ᱦᱚᱞᱟᱱᱟᱜ ᱵᱷᱤᱰᱤᱭᱳ ᱟᱨ ᱛᱮᱦᱮᱧᱟᱜ ᱵᱷᱤᱰᱤᱭᱳ ᱵᱟᱨ ᱴᱷᱮᱱ ᱢᱮᱥᱟ ᱥᱚᱲᱮ ᱦᱩᱭᱩᱜ ᱠᱟᱱᱟ, ᱪᱮᱫᱟᱜ ᱥᱮ ᱦᱚᱞᱟ ᱢᱟ ᱨᱟᱭᱨᱚᱝᱯᱩᱨ ᱵᱟᱡᱟᱨ ᱠᱷᱚᱱᱟᱜ ᱚᱲᱟᱜ ᱤᱧ ᱦᱮᱡ ᱮᱱ ᱠᱷᱟᱱ ᱡᱟᱹᱯᱤᱫ ᱩᱛᱟᱹᱨ ᱠᱮᱜᱼᱟ᱾ ᱟᱨ ᱛᱮᱦᱮᱧ ᱧᱩᱛ ᱧᱩᱛ ᱠᱷᱚᱱᱟᱜ ᱫᱚ ᱟᱹᱰᱤ ᱠᱚᱰᱨᱟ ᱢᱟᱱᱮ ᱫᱟᱜ ᱮ ᱧᱩᱨᱮᱜᱼᱟ᱾ ᱱᱤᱛᱚᱜ ᱠᱤᱪᱷᱤ ᱚᱱᱠᱟ ᱦᱟᱞᱠᱟ ᱯᱷᱩᱞᱠᱟ ᱜᱮ ᱧᱩᱨᱮᱜᱼᱟ ᱛᱟᱵᱚᱱ᱾ ᱟᱨ ᱫᱟᱜ ᱡᱟᱹᱯᱩᱫ ᱟᱥᱟᱲ ᱫᱤᱱ ᱞᱮᱠᱟ ᱵᱩᱡᱷᱟᱹᱜ ᱠᱟᱱᱟ, ᱵᱟᱹᱫᱽ ᱵᱟᱹᱭᱦᱟᱹᱲ ᱠᱚᱨᱮ ᱡᱟᱦᱟᱸ ᱛᱤᱱᱟᱹᱜ ᱦᱩᱲᱩ ᱠᱚ ᱢᱮᱱᱟᱜᱼᱟ, ᱚᱱᱟ ᱠᱚᱫᱚ ᱱᱟᱦᱟᱜ ᱪᱤᱠᱟᱹᱜ ᱪᱚ ᱱᱟᱦᱟᱜ, ᱚᱱᱟ ᱫᱚ ᱤᱧ ᱦᱚᱸ ᱵᱟᱹᱧ ᱵᱟᱲᱟᱭᱟ ᱛᱟᱵᱚᱱ᱾ ᱟᱫᱚ ᱴᱷᱤᱠ ᱜᱮᱭᱟ, ᱢᱟ ᱛᱮᱦᱮᱧᱟᱜ ᱫᱟᱜ ᱡᱟᱹᱯᱩᱫ ᱢᱟ ᱱᱟᱦᱟᱜ ᱢᱚᱥᱚᱢ ᱯᱟᱠᱚ ᱢᱟ ᱯᱩᱨᱟᱹ ᱠᱷᱟᱨᱟᱯ ᱜᱮᱭᱟ᱾ ᱟᱨ ᱤᱧ ᱦᱚᱸ ᱠᱷᱩᱜ ᱢᱟᱸᱫᱟ ᱛᱮ ᱟᱹᱰᱤ ᱡᱟᱞᱟ ᱜᱤᱧ ᱵᱩᱡᱷᱟᱹᱣᱮᱫᱼᱟ ᱛᱟᱵᱚᱱ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱱᱮᱰᱮ ᱜᱤᱧ ᱢᱩᱪᱟᱹᱫ ᱠᱟᱜ ᱠᱟᱱᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾